ᱡᱚᱦᱟᱨ ᱜᱮ, ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱡᱤᱭᱚᱱ ᱨᱮ ᱞᱟᱦᱟᱜ ᱞᱟᱹᱜᱤᱫ ᱛᱮ ᱟᱹᱰᱤᱜᱟᱱ ᱛᱟᱲᱟᱢ ᱦᱩᱭᱩᱜᱼᱟ ᱰᱟᱦᱟᱨ᱾ ᱱᱚᱝᱠᱟ ᱜᱮ ᱟᱹᱰᱤ ᱦᱚᱲᱟᱜ ᱡᱤᱭᱚᱱ ᱨᱮᱱᱟᱜ ᱠᱟᱹᱦᱱᱤ ᱟᱹᱰᱤ ᱨᱚᱠᱚᱢ ᱛᱟᱦᱮᱱᱟ᱾ ᱛᱮᱦᱮᱧ ᱱᱚᱝᱠᱟ ᱜᱮ ᱡᱤᱭᱚᱱ ᱨᱮᱱᱟᱜ ᱛᱟᱲᱟᱢ ᱨᱮ ᱟᱭᱟᱜ ᱟᱹᱰᱤ ᱨᱚᱠᱚᱢᱟᱜ ᱠᱟᱛᱷᱟ ᱟᱛᱮᱫ ᱥᱟᱡᱟᱣ ᱢᱮᱱᱟᱜᱼᱟ ᱱᱤᱛ ᱦᱟᱹᱵᱤᱡ ᱨᱮᱱᱟᱜ ᱛᱟᱲᱟᱢ ᱰᱟᱦᱟᱨ᱾ ᱟᱨ ᱱᱚᱝᱠᱟ ᱜᱮ ᱢᱤᱫ ᱢᱟᱱᱚᱛᱟᱱ ᱥᱟᱶᱛᱮ ᱠᱟᱹᱴᱤᱡ ᱵᱚᱱ ᱨᱚᱯᱚᱲᱟ ᱥᱮ ᱩᱱᱤᱭᱟᱜ ᱠᱟᱛᱷᱟ ᱵᱚᱱ, ᱠᱩᱠᱞᱤ ᱵᱚᱱ ᱫᱚᱦᱚᱭᱟ᱾ ᱥᱟᱱᱟᱢ ᱠᱚ ᱠᱚᱢ ᱵᱮᱥᱤ ᱵᱚᱱ ᱵᱟᱲᱟᱭ ᱜᱮᱭᱟ, ᱱᱤᱛ ᱚᱠᱛᱚ ᱨᱮ ᱨᱟᱡᱽᱱᱳᱭᱛᱤᱠ ᱨᱮᱱᱟᱜ ᱯᱷᱤᱞᱰ ᱨᱮ ᱟᱹᱰᱤ ᱪᱚᱨᱪᱟᱜ ᱠᱟᱱᱟ ᱡᱟᱦᱟᱸ ᱧᱩᱛᱩᱢ, ᱟᱨ ᱥᱟᱶ ᱥᱟᱶᱛᱮ ᱥᱳᱥᱟᱞ ᱢᱤᱰᱤᱭᱟ ᱨᱮᱫᱚ ᱡᱩᱣᱟᱹᱱ ᱠᱚᱴᱷᱮᱱ ᱫᱚ ᱟᱹᱰᱤ ᱡᱟᱹᱥᱛᱤ ᱠᱟᱭ ᱛᱮᱠᱚ ᱩᱨᱩᱢᱮᱭᱟ᱾ ᱩᱱᱤ ᱢᱟᱱᱚᱛᱟᱱ ᱜᱚᱢᱠᱮ ᱵᱟᱯᱤ ᱥᱚᱨᱮᱱ᱾ ᱵᱟᱯᱤ ᱥᱚᱨᱮᱱ ᱥᱟᱢᱟᱝ ᱨᱮ ᱧᱟᱢ ᱦᱩᱭ ᱠᱟᱱᱟ, ᱩᱱᱤ ᱥᱟᱶᱛᱮ ᱠᱟᱹᱴᱤᱡ ᱵᱚᱱ ᱨᱚᱯᱚᱲᱟ ᱛᱮᱦᱮᱧ ᱱᱚᱝᱠᱟᱱᱟᱜ ᱢᱤᱫᱴᱟᱝ ᱨᱤᱞᱟᱹᱢᱟᱞᱟ ᱢᱤᱫᱴᱟᱝ ᱱᱤᱛᱚᱜᱟᱜ ᱢᱟᱸᱡᱟᱱ ᱵᱮᱲᱟ ᱨᱮᱱᱟᱜ ᱚᱠᱛᱚ ᱨᱮ᱾ ᱡᱚᱦᱟᱨ ᱜᱮ ᱜᱚᱢᱠᱮ, ᱥᱟᱹᱨᱤ ᱱᱤᱭᱩᱡᱽ ᱨᱮ ᱥᱟᱹᱜᱩᱱ ᱫᱟᱨᱟᱢ᱾ ᱡᱚᱦᱟᱨ ᱜᱮ ᱥᱮ ᱥᱟᱱᱟᱢ ᱫᱚᱨᱥᱚᱠ ᱠᱚᱦᱚᱸ᱾ ᱟᱨ ᱛᱮᱦᱮᱧ ᱠᱟᱹᱴᱤᱡ ᱨᱚᱯᱚᱲᱟᱵᱚᱱ ᱟᱢᱟᱜ ᱡᱤᱭᱚᱱ ᱤᱫᱤ ᱠᱟᱛᱮᱫ᱾ ᱟᱢᱟᱜ ᱡᱤᱭᱚᱱ ᱤᱫᱤ ᱠᱟᱛᱮᱫ ᱥᱳᱥᱟᱞ ᱢᱤᱰᱤᱭᱟ ᱥᱮ ᱱᱤᱭᱩᱡᱽ ᱠᱚᱨᱮ ᱟᱹᱰᱤ ᱜᱟᱱ ᱜᱮ ᱠᱟᱛᱷᱟ ᱯᱟᱥᱱᱟᱣ ᱠᱟᱱᱟ᱾ ᱛᱮᱦᱮᱧ ᱥᱟᱹᱨᱤ ᱱᱤᱭᱩᱡᱽ ᱦᱚᱸ ᱟᱢ ᱴᱷᱮᱱᱮ ᱵᱟᱲᱟᱭ ᱥᱟᱱᱟᱭᱮ ᱠᱟᱱᱟ ᱟᱢᱟᱜ ᱡᱤᱭᱚᱱ ᱨᱮᱱᱟᱜ ᱠᱟᱛᱷᱟ ᱠᱚ, ᱡᱩᱫᱤ ᱥᱟᱹᱨᱤ ᱱᱤᱭᱩᱡᱽ ᱨᱮᱱ ᱧᱮᱧᱮᱞᱤᱭᱟᱹ ᱠᱚᱴᱷᱮᱱᱮᱢ ᱥᱚᱫᱚᱨᱟ᱾ ᱯᱳᱭᱞᱳ ᱛᱮ ᱟᱢᱟᱜ ᱩᱯᱨᱩᱢ ᱮᱠᱫᱚᱢ ᱯᱷᱮᱰᱟᱛ ᱨᱮᱱᱟᱜ ᱠᱟᱛᱷᱟ ᱠᱟᱹᱴᱤᱡ ᱞᱟᱹᱭ ᱥᱚᱫᱚᱨ ᱞᱮᱢ᱾ ᱡᱚᱦᱟᱨ, ᱤᱧᱟᱹᱜ ᱧᱩᱛᱩᱢ ᱢᱟ ᱢᱚᱴᱟᱢᱩᱴᱤ ᱵᱟᱯᱤ ᱥᱚᱨᱮᱱ᱾ ᱵᱟᱵᱟ ᱫᱚ ᱵᱟᱵᱞᱩ ᱥᱚᱨᱮᱱ, ᱢᱤᱫ ᱚᱠᱛᱚ ᱨᱮᱱ ᱱᱮᱥᱱᱟᱞ ᱞᱮᱵᱮᱞ ᱦᱟᱰᱩᱰᱩ ᱯᱞᱮᱭᱟᱨ ᱮ ᱛᱟᱦᱮᱸ ᱠᱟᱱᱟ ᱞᱟᱦᱟ ᱛᱮᱫᱚ, ᱡᱩᱫᱤ ᱯᱮ ᱧᱮᱞ ᱴᱷᱤᱠ ᱞᱮᱠᱷᱟᱡ᱾ ᱟᱨ ᱚᱱᱟ ᱠᱷᱚᱡ ᱦᱚᱸ ᱢᱟᱨᱟᱝ ᱵᱩᱰᱟᱹ, ᱢᱟᱨᱟᱝ ᱵᱟ ᱵᱩᱰᱟᱹ ᱫᱚ ᱡᱟᱦᱟᱸᱭ, ᱟᱞᱮ ᱫᱚ ᱵᱩᱰᱟᱹ ᱜᱮᱞᱮ ᱚᱱᱛᱮ ᱫᱚᱞᱮ ᱢᱮᱱᱟ ᱫᱟᱫᱩ ᱫᱚ, ᱯᱷᱟᱹᱜᱩ ᱥᱚᱨᱮᱱ, ᱡᱟᱦᱟᱸ ᱫᱚ ᱚᱱᱮ ᱤᱝᱨᱮᱡᱽ ᱵᱤᱫᱟᱹᱞ ᱨᱮᱱ ᱯᱟᱨᱜᱟᱱᱟ ᱠᱟᱜᱚᱡᱽ ᱠᱚᱦᱚᱸ ᱡᱩᱫᱤ ᱯᱮ ᱧᱮᱞ ᱛᱟᱱᱟᱜ ᱠᱟᱜ ᱠᱷᱟᱡ᱾ ᱟᱨ ᱚᱲᱟᱜ ᱛᱤᱧ ᱫᱚ ᱩᱛᱛᱚᱨ ᱫᱤᱱᱟᱡᱽᱯᱩᱨ, ᱡᱟᱦᱟᱸ ᱫᱚ ᱵᱟᱝᱞᱟᱫᱮᱥ ᱵᱚᱰᱟᱨ᱾ ᱢᱤᱫ ᱥᱚᱢᱚᱭ ᱫᱚ ᱚᱱᱟ ᱫᱚ ᱯᱚᱥᱪᱤᱢ ᱫᱤᱱᱟᱡᱽᱯᱩᱨ ᱛᱟᱦᱮᱸ ᱠᱟᱱᱟ, ᱱᱤᱛᱚᱜ ᱫᱚ ᱩᱛᱛᱚᱨ ᱫᱤᱱᱟᱡᱽᱯᱩᱨ ᱞᱮ ᱢᱮᱛᱟᱜ ᱠᱟᱱᱟ᱾ ᱚᱱᱟ ᱨᱮᱭᱟᱜ ᱢᱤᱫᱴᱮᱱ ᱫᱩᱨᱤᱢᱟᱱᱯᱩᱨ ᱧᱩᱛᱩᱢ ᱛᱮ ᱢᱤᱫᱴᱮᱱ ᱟᱛᱳ ᱢᱮᱱᱟᱜᱼᱟ᱾ ᱱᱤᱛ ᱦᱚᱸ ᱟᱞᱮ ᱡᱟᱭᱜᱟ ᱠᱚᱫᱚ ᱰᱟᱦᱟᱨ ᱠᱚᱦᱚᱸ ᱵᱟᱹᱱᱩᱜᱼᱟ, ᱢᱟᱱᱮ ᱵᱚᱰᱟᱨ ᱡᱟᱞᱟᱜ ᱨᱮ ᱚᱲᱟᱜ ᱛᱤᱧ ᱫᱚ᱾ ᱟᱪᱪᱷᱟ, ᱟᱢᱟᱜ ᱢᱟᱱᱮ ᱡᱟᱱᱟᱢ ᱫᱚ ᱚᱠᱟᱨᱮ ᱥᱮ ᱛᱤᱱᱟᱹᱜ ᱥᱟᱞ ᱨᱮ, ᱱᱚᱣᱟ ᱠᱚ ᱠᱟᱛᱷᱟ ᱠᱟᱹᱴᱤᱡ ᱮᱢ ᱵᱟᱲᱟᱭ ᱦᱚᱪᱚ ᱵᱚᱱᱟ᱾ ᱤᱧᱟᱹᱜ ᱡᱟᱱᱟᱢ ᱫᱚ 1990, ᱟᱞᱮ ᱟᱛᱳ ᱚᱲᱟᱜ ᱨᱮᱜᱮ ᱡᱟᱱᱟᱢ᱾ ᱩᱱ ᱚᱠᱛᱚ ᱨᱮᱫᱚ ᱦᱟᱸᱜ ᱚᱱᱠᱟ ᱦᱚᱥᱯᱤᱴᱟᱞ ᱨᱮ ᱥᱚᱢᱵᱷᱚᱵᱚᱛᱚ ᱪᱚᱞ ᱵᱟᱝ ᱛᱟᱦᱮᱸ ᱠᱟᱱᱟ᱾ ᱟᱫᱚ ᱚᱱᱟ ᱫᱩᱨᱤᱢᱟᱱᱯᱩᱨ ᱨᱮᱜᱮ ᱡᱟᱱᱟᱢ, 1990 ᱨᱮ᱾ ᱟᱪᱪᱷᱟ, ᱟᱨ ᱤᱱᱟᱹ ᱛᱟᱭᱚᱢ ᱟᱢ ᱛᱚ ᱱᱚᱣᱟ ᱱᱤᱭᱩᱡᱽ ᱠᱚ ᱛᱟᱞᱟ ᱛᱮᱜᱮ ᱵᱟᱲᱟᱭ ᱠᱟᱱᱟ ᱡᱮ ᱪᱟᱹᱠᱨᱤ ᱠᱚᱢ ᱟᱲᱟᱜ ᱟᱠᱟᱫᱟ, ᱱᱟᱣᱟ ᱪᱟᱹᱠᱨᱤ ᱠᱟᱫᱟᱢ, ᱟᱨᱚᱢ ᱯᱟᱲᱦᱟᱣ ᱠᱟᱫᱟ᱾ ᱦᱚᱸᱜᱼᱚ ᱱᱚᱣᱟ ᱠᱟᱛᱷᱟ, ᱦᱚᱸᱜᱼᱚ ᱱᱟ ᱠᱚ ᱠᱟᱛᱷᱟ ᱱᱤᱛᱚᱜ ᱨᱮᱱ ᱡᱟᱦᱟᱸᱭ ᱠᱚ ᱤᱭᱚᱝ ᱡᱮᱱᱟᱨᱮᱥᱚᱱ ᱠᱟᱱᱟ ᱠᱚ, ᱡᱟᱦᱟᱸᱭ ᱠᱚᱫᱚ ᱚᱞᱚᱜ ᱯᱟᱲᱦᱟᱣ ᱨᱮ ᱛᱤᱱᱟᱹᱜ ᱠᱚ ᱢᱚᱱᱮ ᱠᱚ ᱡᱳᱨᱟᱜ ᱠᱟᱱᱟ ᱥᱮ ᱵᱟᱝ ᱠᱚ ᱡᱳᱨᱟᱜ ᱠᱟᱱᱟ, ᱠᱤᱱᱛᱩ ᱥᱳᱥᱟᱞ ᱢᱤᱰᱤᱭᱟ ᱨᱮ ᱥᱮ ᱦᱚᱸᱜᱼᱚᱭ ᱡᱮ ᱱᱩᱱᱟᱹᱜ ᱜᱟᱱ ᱡᱚᱢᱮᱞᱟᱭ ᱦᱩᱭᱩᱜ ᱠᱟᱱᱟ, ᱱᱚᱣᱟ ᱠᱚᱨᱮ ᱫᱚ ᱡᱟᱹᱥᱛᱤ ᱠᱚ ᱥᱮᱴᱮᱨᱚᱜ ᱠᱟᱱᱟ ᱴᱷᱤᱠ ᱜᱮ, ᱠᱤᱱᱛᱩ ᱚᱞᱚᱜ ᱯᱟᱲᱦᱟᱜ ᱥᱮᱫ ᱨᱮᱫᱚ ᱫᱚᱢᱮ ᱮᱠᱴᱟ ᱫᱚ ᱢᱚᱱᱮ ᱡᱤᱣᱤ ᱵᱟᱝ ᱠᱚ ᱵᱷᱮᱫᱟᱣ ᱮᱫᱟ᱾ ᱟᱢᱟᱜ ᱡᱟᱨᱱᱤ ᱱᱚᱣᱟ ᱡᱩᱫᱤ ᱟᱸᱡᱚᱢ ᱛᱮ ᱟᱨᱚ ᱡᱩᱫᱤ ᱢᱚᱱᱮᱨᱮ ᱫᱟᱲᱮ ᱥᱤᱨᱡᱟᱹᱜ ᱠᱷᱟᱱ ᱫᱚ᱾ ᱵᱟᱝ, ᱱᱚᱣᱟ ᱫᱚ ᱦᱟᱸᱜ ᱟᱹᱰᱤ ᱢᱚᱡᱽ ᱠᱟᱛᱷᱟ ᱠᱟᱱᱟ ᱡᱮ ᱟᱵᱚ ᱫᱚ, ᱤᱧ ᱫᱚ ᱦᱟᱸᱜ ᱵᱟᱨ ᱵᱟᱨᱤᱧ ᱢᱮᱱᱟ ᱡᱮ ᱟᱵᱚ ᱫᱚ ᱥᱟᱶᱛᱟᱞ ᱥᱟᱛ ᱛᱟᱞ, ᱚᱠᱚᱭ ᱠᱚ ᱥᱟᱛ ᱛᱟᱞ ᱢᱤᱫ ᱥᱟᱛᱮ ᱢᱚᱡᱽ ᱛᱮᱵᱚᱱ ᱠᱚᱨᱟᱣ ᱫᱟᱲᱮᱜ, ᱞᱟᱦᱟ ᱫᱟᱲᱮᱜ᱾ ᱟᱨ ᱢᱤᱫᱴᱮᱡ ᱡᱤᱱᱤᱥ ᱦᱩᱭᱩᱜ ᱠᱟᱱᱟ, ᱯᱨᱚᱛᱮᱠᱴᱤ ᱡᱤᱵᱚᱱ ᱨᱮᱭᱟᱜ ᱜᱮ ᱢᱤᱫᱴᱮᱡ ᱥᱚᱝᱜᱷᱚᱨᱥᱚ ᱛᱟᱦᱮᱱᱟ, ᱡᱮ ᱡᱟᱦᱟᱸᱭ ᱡᱮ ᱦᱚᱴᱟᱛ ᱠᱚᱨᱮ ᱞᱟᱹᱴᱩᱭᱮᱱᱟ, ᱚᱱᱮ ᱠᱚ ᱵᱟᱠᱚ ᱢᱮᱱᱟ, ᱟᱢ ᱡᱩᱫᱤ ᱥᱚᱝᱜᱷᱚᱨᱥᱚ ᱠᱟᱛᱮᱢ ᱞᱟᱹᱴᱩ ᱞᱮᱱ ᱠᱷᱟᱡ, ᱟᱢ ᱫᱚ ᱢᱤᱫ ᱥᱚᱢᱚᱭ ᱪᱚᱯᱚᱞᱮᱢ ᱦᱚᱨᱚᱜ ᱨᱮᱦᱚᱸ ᱠᱚ ᱢᱮᱱᱟ, "ᱦᱟᱱᱮ ᱧᱮᱞᱮ ᱯᱮ ᱛᱤᱱ ᱢᱟᱨᱟᱝ ᱦᱚᱲ ᱪᱚᱯᱚᱞᱮ ᱦᱚᱨᱚᱜ ᱠᱟᱫᱟᱭ᱾" ᱟᱨ ᱚᱱᱟ ᱫᱚ ᱥᱟᱫᱷᱟᱨᱚᱱᱛᱚ ᱡᱚᱛᱚ ᱦᱚᱲ ᱜᱮᱵᱚᱱ ᱦᱚᱨᱚᱜᱟ, ᱛᱟᱨ ᱢᱟᱱᱮ ᱢᱟᱨᱟᱝ ᱠᱤᱪᱷᱩᱢ ᱦᱩᱭ ᱞᱮᱱ ᱠᱷᱟᱡ᱾ ᱯᱨᱚᱛᱮᱠᱴᱤ ᱦᱚᱲᱟᱜ ᱜᱮ ᱢᱤᱫᱴᱮᱡ ᱥᱚᱝᱜᱷᱚᱨᱥᱚ ᱛᱟᱦᱮᱱᱟ᱾ ᱟᱫᱚ ᱚᱱᱟ ᱥᱚᱝᱜᱷᱚᱨᱥᱚ ᱟᱢᱟᱜ ᱢᱚᱠᱟᱢ ᱛᱟᱠ ᱥᱮᱴᱮᱨᱚᱜ ᱠᱟᱱᱟ ᱥᱮ ᱵᱟᱝ? ᱛᱚ ᱚᱱᱠᱟ ᱜᱮ ᱱᱮ ᱦᱚᱲᱟᱜ ᱦᱚᱸ ᱢᱤᱫᱴᱮᱡ ᱥᱚᱝᱜᱷᱚᱨᱥᱚ ᱛᱟᱦᱮᱸ ᱢᱮᱱᱟᱜᱼᱟ, ᱪᱟᱞᱟᱜ ᱠᱟᱱᱟ᱾ ᱛᱚ ᱱᱚᱰᱮ ᱫᱚᱧ ᱢᱮᱱᱟ, ᱡᱩᱫᱤ ᱥᱚᱴᱷᱤᱠ ᱵᱷᱟᱵᱮ ᱡᱟᱦᱟᱸᱴᱟᱜ ᱵᱚᱱ ᱴᱟᱨᱜᱮᱴ ᱞᱮᱠᱷᱟᱡ, ᱴᱟᱨᱜᱮᱴ ᱚᱵᱚᱥᱥᱳᱭ ᱥᱟᱠᱥᱮᱥᱚᱜ ᱛᱟᱵᱚᱱᱟ᱾ ᱟᱵᱚ ᱫᱚ ᱦᱟᱸᱜ ᱡᱮᱴᱟᱢ ᱞᱟᱹᱭ ᱠᱮᱫᱟᱢ, ᱯᱞᱮᱱᱤᱝ ᱴᱷᱤᱠ ᱵᱟᱵᱚᱱ ᱠᱚᱨᱟᱣᱟ᱾ ᱯᱞᱮᱱᱤᱝ ᱵᱚᱞᱛᱮ ᱫᱚ ᱪᱮᱫ? ᱤᱧ ᱡᱟᱦᱟᱱᱟᱜ ᱤᱧ ᱪᱮᱠᱟᱭ ᱠᱷᱟᱡ, ᱪᱮᱫ ᱤᱧ ᱪᱮᱠᱟᱭᱟ, ᱪᱮᱫ ᱞᱟᱹᱜᱤᱫ ᱤᱧ ᱪᱮᱠᱟᱭᱟ, ᱪᱮᱫ ᱞᱮᱠᱟᱛᱤᱧ ᱠᱚᱨᱟᱣᱟ, ᱚᱱᱟ ᱨᱮᱭᱟᱜ ᱪᱮᱫ ᱠᱚ ᱤᱧᱟᱹᱜ ᱤᱠᱩᱯᱢᱮᱱᱴ ᱞᱟᱜᱟᱜᱼᱟ, ᱚᱠᱚᱭ ᱥᱟᱛᱮ ᱤᱧᱟᱹᱜ ᱥᱟᱦᱟᱡᱽᱡᱚ ᱞᱟᱜᱟᱜᱼᱟ᱾ ᱵᱤᱥᱮᱥ ᱠᱟᱛᱮᱫ ᱟᱵᱚ ᱫᱚᱧ ᱢᱮᱱᱟ, ᱢᱤᱫᱴᱮᱡ ᱩᱱᱠᱩ ᱨᱚᱠᱚᱡ ᱞᱮᱠᱟᱜᱮ ᱵᱟ ᱥᱮ ᱜᱚᱝᱜᱷᱟ ᱞᱮᱠᱟᱜᱮ ᱚᱱᱛᱚᱨᱢᱩᱠᱷᱤ ᱠᱟᱱᱟ ᱵᱚᱱ᱾ ᱡᱮ ᱤᱝᱞᱤᱥ ᱛᱮ ᱢᱤᱫᱴᱮᱡ ᱠᱟᱛᱷᱟ ᱠᱚ ᱢᱮᱱ ᱞᱮᱠᱟ ᱡᱮ, "Your network is your net worth." ᱛᱚ ᱤᱧ ᱫᱚ ᱦᱟᱸᱜ ᱯᱮ ᱧᱮᱞ ᱠᱟᱫᱤᱧᱟ, ᱡᱟᱦᱟᱸ ᱨᱮᱜᱮ ᱡᱟᱦᱟᱸᱭᱟᱜ ᱯᱨᱳᱜᱨᱟᱢ ᱦᱩᱭᱩᱜ, ᱥᱮᱴᱮᱨ ᱱᱟᱹᱧ, ᱢᱟᱸᱜᱟᱣ ᱟᱨ ᱵᱟᱢ ᱢᱟᱸᱜᱟᱣ ᱠᱟᱫᱤᱧ, ᱥᱟᱺᱜᱤᱧ ᱠᱷᱚᱡ ᱤᱧ ᱧᱮᱞᱟᱹᱧ, ᱟᱸᱡᱚᱢᱟᱹᱧ᱾ ᱛᱚ ᱟᱢ ᱡᱮᱴᱟᱢ ᱞᱟᱹᱭᱮᱫ ᱠᱟᱱᱟ, ᱡᱩᱣᱟᱹᱱ ᱠᱚ ᱦᱟᱸᱜ ᱫᱷᱤᱨᱮ ᱫᱷᱤᱨᱮ ᱱᱤᱛᱚᱜ ᱫᱚᱠᱚ ᱵᱩᱡᱷᱟᱹᱣ ᱫᱟᱠᱚ, ᱧᱮᱞ ᱫᱟᱠᱚ, ᱟᱥᱟᱜ ᱠᱟᱹᱱᱟᱹᱧ ᱦᱟᱸᱜ ᱵᱟᱹᱭ ᱵᱟᱹᱭ ᱛᱮᱠᱚ ᱞᱟᱦᱟᱜ ᱛᱟᱵᱚᱱᱟ᱾ ᱚᱱᱟᱜᱮ ᱟᱢᱟᱜ ᱚᱞᱚᱜ ᱯᱟᱲᱦᱟᱜ ᱨᱮᱱᱟᱜ ᱡᱟᱨᱱᱤ ᱠᱟᱛᱷᱟ ᱠᱷᱟᱴᱚ ᱢᱟᱪᱷᱟᱛᱮ ᱠᱟᱹᱴᱤᱡ ᱡᱩᱫᱤᱢ ᱵᱟᱲᱟᱭ ᱦᱚᱪᱚ ᱠᱚᱣᱟ᱾ ᱤᱧᱟᱹᱜ ᱫᱚ ᱦᱟᱸᱜ ᱯᱨᱟᱭᱢᱟᱨᱤ ᱥᱠᱩᱞ ᱫᱚ ᱟᱞᱮ ᱱᱚᱰᱮ ᱜᱮ᱾ ᱤᱧ ᱜᱚᱜᱚ ᱦᱚᱸ, ᱟᱞᱮ ᱫᱚ ᱜᱚᱜᱚ ᱞᱮ ᱨᱚᱲᱟ ᱚᱱᱛᱮ ᱫᱚ᱾ ᱟᱯᱮ ᱥᱮᱫ ᱫᱚ ᱦᱟᱸᱜ ᱟᱭᱳ ᱚᱠᱟ ᱞᱮᱠᱟ ᱠᱚ ᱨᱚᱲᱟ ᱠᱚ? ᱟᱭᱳ ᱦᱚᱸ, ᱜᱚᱜᱚ ᱦᱚᱸ᱾ ᱦᱮᱸ, ᱟᱫᱚ ᱩᱱᱤ ᱦᱚᱸ ᱯᱨᱟᱭᱢᱟᱨᱤ ᱨᱮᱱ ᱜᱮ ᱢᱟᱪᱮᱛᱟᱹᱱᱤ ᱛᱟᱦᱮᱸ ᱠᱟᱱᱟ ᱚᱸᱰᱮ ᱜᱮ᱾ ᱟᱨ ᱫᱤᱛᱤᱭᱚᱛᱚ, 5 ᱴᱩ 10th ᱦᱩᱭᱩᱜ ᱠᱟᱱᱟ ᱥᱤᱞᱤᱜᱩᱲᱤ ᱨᱮ, ᱡᱟᱦᱟᱸ ᱢᱤᱫᱴᱮᱱ ᱠᱚᱞᱭᱟᱱ ᱟᱥᱨᱚᱢ ᱠᱚ ᱢᱮᱛᱟᱜᱼᱟ, ᱢᱤᱫᱴᱮᱱ ᱥᱚᱝᱥᱛᱷᱟ ᱠᱟᱱᱟ᱾ ᱚᱸᱰᱮ ᱠᱷᱚᱡ ᱢᱟᱫᱽᱫᱷᱚᱢᱤᱠ᱾ ᱛᱚ ᱡᱚᱛᱚ ᱠᱷᱚᱡ ᱤᱧᱟᱹᱜ ᱚᱱᱟ ᱢᱟᱫᱽᱫᱷᱚᱢᱤᱠ ᱫᱚ ᱛᱤᱱᱟᱹᱜ ᱥᱟᱞ ᱨᱮ? 2006᱾ ᱛᱚ ᱡᱚᱛᱚ ᱠᱷᱚᱡ ᱢᱚᱡᱽ ᱡᱤᱱᱤᱥ, ᱤᱧᱟᱹᱜ ᱡᱤᱵᱚᱱ ᱨᱮᱭᱟᱜ ᱥᱚᱵᱪᱮᱭᱮ ᱢᱟᱱᱮ ᱴᱟᱨᱱᱤᱝ ᱯᱚᱭᱮᱱᱴ ᱤᱧ ᱢᱮᱛᱟᱜᱼᱟ, ᱡᱚᱠᱷᱚᱱ ᱚᱱᱟ ᱟᱞᱮ ᱟᱥᱨᱚᱢ ᱨᱮ ᱟᱞᱮ ᱡᱟᱦᱟᱸᱭ ᱞᱮ ᱛᱟᱦᱮᱸ ᱠᱟᱱᱟ, ᱡᱟᱦᱟᱸ ᱥᱤᱞᱤᱜᱩᱲᱤ ᱫᱚ ᱩᱛᱛᱚᱨ ᱯᱩᱨᱵᱚ ᱵᱷᱟᱨᱚᱛ ᱨᱮᱭᱟᱜ ᱯᱨᱚᱵᱮᱥ ᱫᱟᱨ, ᱢᱚᱴᱟᱢᱩᱴᱤ 12 ᱛᱷᱮᱠᱮ 14 ᱨᱚᱠᱚᱢ ᱠᱟᱥᱴ ᱞᱮ ᱛᱟᱦᱮᱸ ᱠᱟᱱᱟ, ᱡᱟᱦᱟᱸᱭ ᱫᱚ ᱴᱳᱴᱳ, ᱨᱟᱵᱷᱟ, ᱞᱮᱯᱪᱟ, ᱛᱟᱢᱟᱝ, ᱵᱷᱩᱴᱤᱭᱟ, ᱳᱨᱟᱣ, ᱛᱚ ᱵᱤᱵᱷᱤᱱᱱᱚ ᱨᱚᱠᱚᱢ ᱡᱟᱹᱛᱤ ᱠᱚ ᱛᱟᱦᱮᱸ ᱞᱮᱱᱠᱷᱟᱡ ᱟᱢᱟᱜ ᱟᱫᱟᱱ ᱯᱨᱚᱫᱟᱱ ᱟᱹᱰᱤ ᱢᱚᱡᱽ ᱦᱩᱭᱩᱜᱼᱟ᱾ ᱛᱚ ᱚᱸᱰᱮ ᱠᱷᱚᱡ ᱢᱟᱫᱽᱫᱷᱚᱢᱤᱠ, ᱛᱟᱨᱯᱚᱨ HS ᱫᱚ ᱦᱟᱸᱜ ᱱᱚᱛᱮ ᱟᱞᱮ ᱱᱚᱛᱮ ᱨᱮᱜᱮ, ᱟᱨ HS ᱯᱚᱨ ᱨᱮᱜᱮ ᱦᱟᱸᱜ ᱠᱚᱞᱮᱡᱽ ᱨᱮ ᱵᱷᱚᱨᱛᱤ ᱦᱩᱭ ᱞᱮᱱᱟ ᱵᱷᱩᱜᱳᱞ ᱚᱱᱟᱨᱥ ᱱᱤᱭᱮᱛᱮ᱾ ᱛᱚ ᱛᱟᱨᱯᱚᱨ ᱦᱟᱸᱜ ᱰᱤᱯᱷᱮᱱᱥ ᱨᱮ ᱵᱚᱞᱚ ᱦᱩᱭᱱᱟ᱾ ᱛᱚ ᱰᱤᱯᱷᱮᱱᱥ ᱨᱮ ᱛᱟᱦᱮᱸ ᱞᱮᱱᱠᱷᱟᱡ ᱢᱟ ᱨᱮᱜᱩᱞᱟᱨ ᱯᱟᱲᱦᱟᱣ ᱵᱟᱝ ᱦᱩᱭᱩᱜ, ᱡᱮᱦᱮᱛᱩ ᱵᱷᱩᱜᱳᱞ ᱫᱚ ᱯᱨᱮᱠᱴᱤᱠᱮᱞ ᱨᱮᱭᱟᱜ ᱵᱮᱯᱟᱨ ᱢᱮᱱᱟᱜᱼᱟ᱾ ᱟᱪᱪᱷᱟ, ᱚᱱᱟ ᱫᱚ ᱛᱤᱱᱟᱹᱜ ᱥᱟᱞ ᱛᱟᱦᱮᱸ ᱠᱟᱱᱟ? ᱚᱱᱟ ᱫᱚ ᱥᱚᱢᱵᱷᱚᱵᱚᱛᱚ 2009 ᱨᱮᱭᱟᱜ ᱢᱩᱪᱟᱹᱫ ᱢᱩᱪᱟᱹᱫ, SSB᱾ ᱩᱱ ᱥᱚᱢᱚᱭ ᱫᱚ ᱯᱮᱭᱟ ᱨᱮ ᱵᱟᱝ ᱫᱚ ᱯᱩᱱᱭᱟ ᱨᱮ ᱢᱤᱫᱴᱮᱱ ᱡᱚᱭᱮᱱᱤᱝ ᱞᱮᱴᱟᱨ ᱦᱮᱡ ᱞᱮᱱᱟ, BSF, CRPF, ᱵᱤᱵᱷᱤᱱᱱᱚ ᱨᱮ ᱟᱨᱠᱤ᱾ ᱛᱚ ᱚᱲᱟᱜ ᱨᱮᱱ ᱦᱚᱲ ᱠᱚ ᱢᱮᱛᱟᱣᱫᱤᱧᱟ SSB ᱫᱚ ᱥᱩᱨ ᱧᱚᱜ ᱜᱮᱭᱟ, ᱱᱚᱣᱟ ᱵᱷᱩᱴᱟᱱ ᱵᱚᱰᱟᱨ ᱮᱵᱚᱝ ᱱᱮᱯᱟᱞ ᱵᱚᱰᱟᱨ ᱨᱮᱠᱚ ᱛᱟᱦᱮᱱᱟ᱾ ᱟᱨ ᱫᱤᱛᱤᱭᱚᱛᱚ ᱯᱚᱨᱤᱵᱟᱨᱤᱠ ᱚᱵᱚᱥᱛᱷᱟ ᱫᱚ ᱢᱚᱴᱟᱢᱩᱴᱤ ᱥᱚᱪᱪᱷᱚᱞ ᱜᱮ ᱛᱟᱦᱮᱸ ᱠᱟᱱᱟ, ᱥᱮᱫᱟᱭ ᱨᱮᱱ ᱯᱟᱨᱜᱟᱱᱟ ᱛᱟᱦᱮᱸ ᱠᱟᱱᱟ, ᱟᱨ ᱱᱮᱛᱨᱤᱛᱛᱚ ᱛᱟᱦᱮᱸ ᱠᱟᱱᱟ, ᱜᱚᱜᱚ ᱦᱚᱸ ᱢᱟᱪᱮᱛᱟᱹᱱᱤ᱾ ᱠᱤᱱᱛᱩ ᱢᱤᱫᱴᱮᱡ ᱤᱪᱪᱷᱟᱹ ᱛᱟᱦᱮᱸ ᱠᱟᱱᱟ ᱟᱵᱚ ᱫᱤᱥᱚᱢ ᱨᱮᱭᱟᱜ ᱵᱮᱵᱚᱥᱛᱷᱟ ᱵᱷᱤᱛᱨᱤ ᱠᱷᱚᱡ ᱵᱟᱰᱟᱭ ᱨᱮᱭᱟᱜ, ᱡᱮ ᱦᱚᱸᱜᱼᱚᱭ ᱡᱮ ᱥᱟᱢᱚᱨᱤᱠ ᱵᱮᱵᱚᱥᱛᱷᱟ, ᱥᱩᱨᱚᱠᱠᱷᱟ᱾ ᱛᱟᱨᱯᱚᱨ 2012 ᱨᱮᱫᱚ ᱳᱭᱮᱥᱴ ᱵᱮᱝᱜᱚᱞ ᱯᱩᱞᱤᱥ ᱨᱮᱧ ᱦᱮᱡ ᱮᱱᱟ᱾ 2012 ᱠᱷᱚᱡ 18 ᱫᱷᱟᱹᱵᱤᱡ ᱯᱚᱥᱪᱤᱢ ᱵᱚᱝᱜᱚ ᱨᱮ ᱯᱨᱚᱛᱛᱮᱠᱴᱤ ᱮᱞᱟᱠᱟ ᱫᱟᱬᱟ ᱦᱩᱭ ᱠᱟᱱᱟ, CrPC, IPC, ᱱᱚᱜᱼᱚᱭ ᱡᱮ ᱱᱮᱴᱣᱟᱨᱠ ᱞᱟᱹᱴᱩ᱾ ᱮᱵᱚᱝ 2018 ᱠᱷᱚᱡ 2023 ᱫᱚᱧ ᱛᱟᱦᱮᱸ ᱠᱟᱱᱟ PNRD, Panchayat and Rural Development Department ᱨᱮ᱾ ᱯᱨᱚᱛᱷᱚᱢ ᱫᱚ ᱢᱩᱨᱥᱤᱫᱟᱵᱟᱫᱽ ᱨᱮᱧ ᱛᱟᱦᱮᱸ ᱞᱮᱱ ᱛᱟᱵᱚᱱᱟ, ᱚᱸᱰᱮ ᱠᱷᱚᱡ ᱯᱷᱟᱨᱟᱠᱠᱟ, ᱛᱟᱨᱯᱚᱨ ᱢᱟᱞᱫᱟ ᱦᱚᱵᱤᱵᱽᱯᱩᱨ, ᱮᱵᱚᱝ ᱦᱚᱸᱜᱼᱚᱭ ᱢᱩᱪᱟᱹᱫ ᱨᱮᱫᱚ ᱦᱟᱸᱜ ᱟᱯᱮ ᱱᱚᱣᱟ ᱯᱚᱥᱪᱤᱢ ᱢᱮᱫᱽᱱᱤᱯᱩᱨ ᱜᱳᱣᱟᱞᱛᱳᱲ ᱠᱚᱞᱮᱡᱽ ᱨᱮ ᱢᱤᱱᱟᱹᱧᱟ᱾ ᱦᱚᱸᱜᱼᱚ ᱱᱚᱣᱟ ᱟᱢᱟᱜ ᱠᱚᱞᱮᱡᱽ ᱦᱟᱹᱵᱤᱡ ᱦᱤᱡᱩᱜ ᱨᱮᱱᱟᱜ ᱠᱟᱛᱷᱟ ᱜᱮ ᱟᱨᱚ ᱡᱟᱹᱥᱛᱤ ᱠᱟᱭᱛᱮ ᱯᱟᱥᱱᱟᱣ ᱟᱠᱟᱱᱟ ᱡᱮ, ᱢᱟᱱᱮ ᱟᱨᱚ ᱚᱱᱟ ᱠᱚ ᱡᱮ, ᱢᱟᱱᱮ, ᱡᱟᱦᱟᱸ ᱨᱮᱫᱚ HS ᱯᱚᱨᱮ ᱠᱷᱚᱱ ᱦᱚᱸ ᱟᱨᱚ ᱱᱟᱣᱟ ᱜᱟᱱᱛᱮ ᱡᱮ ᱠᱚᱞᱮᱡᱽ ᱦᱟᱹᱵᱤᱡ ᱦᱮᱡ ᱜᱟᱱᱚᱜᱼᱟ, ᱦᱚᱸᱜᱼᱚ ᱱᱚᱣᱟ ᱨᱮᱱᱟᱜ ᱫᱟᱲᱮ ᱟᱨᱚ ᱡᱩᱫᱤ ᱵᱷᱮᱫᱟᱣ ᱞᱮᱠᱟ ᱠᱟᱛᱮᱫ ᱟᱢᱟᱜ ᱡᱟᱨᱱᱤ ᱟᱨᱚ ᱡᱩᱫᱤ ᱯᱩᱥᱴᱟᱹᱣ ᱥᱟᱺᱦᱤᱡ ᱮᱢ ᱞᱟᱹᱭ ᱥᱚᱫᱚᱨ ᱟᱠᱚᱣᱟ᱾ ᱯᱩᱥᱴᱟᱹᱣ ᱥᱟᱺᱦᱤᱡ ᱵᱚᱞᱛᱮ ᱫᱚ ᱪᱮᱫ, ᱤᱧ ᱦᱚᱸ ᱤᱪᱪᱷᱟᱹ ᱛᱟᱦᱮᱸ ᱠᱟᱱᱟ ᱫᱤᱥᱚᱢ ᱥᱟᱥᱚᱱ, ᱥᱟᱢᱚᱨᱤᱠ ᱵᱮᱵᱚᱥᱛᱷᱟ ᱨᱤᱧ ᱵᱚᱞᱚᱜᱼᱟ, ᱡᱮᱦᱮᱛᱩ ᱡᱤᱵᱚᱱ ᱢᱤᱫᱴᱮᱱ ᱰᱮᱡ ᱰᱮᱡ ᱪᱷᱳᱴᱳ ᱜᱮᱭᱟ᱾ ᱤᱧ ᱪᱟᱹᱠᱨᱤ MA BAᱧ ᱯᱟᱥᱟ, ᱟᱹᱰᱤ ᱵᱚᱭᱮᱥ ᱪᱟᱞᱟᱜ ᱛᱤᱧᱟᱹ, ᱛᱟᱦᱚᱞᱮ ᱠᱟᱹᱴᱤᱡ ᱩᱢᱮᱨ ᱠᱷᱚᱡ ᱤᱧ ᱱᱚᱣᱟ ᱵᱮᱵᱚᱥᱛᱷᱟ ᱨᱮᱦᱚᱸᱧ ᱵᱚᱞᱚᱜ ᱢᱟ ᱟᱨ ᱥᱴᱟᱰᱤ ᱦᱚᱸᱧ ᱠᱚᱱᱴᱤᱱᱤᱭᱩ ᱢᱟ᱾ ᱛᱚ ᱤᱧ ᱩᱱ ᱨᱮᱜᱮᱧ ᱟᱸᱡᱚᱢ ᱞᱮᱫᱟ ᱡᱟᱦᱟᱸ ᱤᱜᱱᱩ, Indira Gandhi National Open University, Bharat ᱨᱮᱭᱟᱜ ᱡᱚᱛᱚ ᱠᱷᱚᱡ ᱢᱟᱲᱟᱝ, 1985 ᱥᱟᱞ ᱨᱮ ᱮᱦᱚᱵ ᱟᱠᱟᱱᱟ, ᱮᱵᱚᱝ ᱟᱵᱚ ᱱᱚᱰᱮᱱᱟᱜ ᱱᱮᱛᱟᱡᱤ ᱥᱩᱵᱷᱟᱥ ᱳᱯᱮᱱ ᱤᱭᱩᱱᱤᱵᱷᱟᱨᱥᱤᱴᱤ 1997 ᱨᱮ ᱮᱦᱚᱵ ᱟᱠᱟᱱᱟ᱾ ᱛᱚ ᱟᱭᱢᱟ ᱦᱚᱲ ᱴᱷᱮᱱ ᱤᱧ ᱠᱩᱠᱞᱤ ᱞᱮᱫ ᱠᱚᱣᱟ, ᱚᱱᱮ ᱜᱮ ᱠᱤᱪᱷᱩ ᱠᱷᱚᱱ ᱞᱟᱦᱟᱨᱮ ᱡᱮᱴᱟᱧ ᱨᱚᱲ ᱠᱮᱫ ᱡᱮ your network, ᱛᱚ ᱟᱭᱢᱟ ᱦᱚᱲ ᱯᱚᱨᱟᱢᱚᱨᱥᱚ ᱠᱚ ᱮᱢᱟᱣᱟᱫᱤᱧ ᱛᱟᱦᱮᱱᱟ ᱡᱮ ᱵᱟᱱᱟᱨ ᱜᱮ ᱥᱚᱢᱵᱷᱚᱵᱟ᱾ ᱡᱮᱢᱚᱱ ᱫᱤᱠᱩ ᱠᱚ ᱠᱩᱞᱤᱭᱤᱧᱟ ᱡᱮ ᱱᱚᱜᱼᱚᱭ ᱢᱟᱛᱨᱚ 33 ᱵᱚᱪᱷᱚᱨ ᱵᱚᱭᱚᱥ ᱛᱟᱢ ᱥᱮ 33-34, ᱛᱤᱥᱮᱢ ᱯᱟᱲᱦᱟᱣᱱᱟ, ᱛᱤᱥᱮᱢ ᱪᱟᱹᱠᱨᱤ ᱠᱮᱫᱟ, ᱛᱤᱥᱮᱢ ᱪᱮᱠᱟ ᱠᱮᱫᱟ? ᱛᱚ ᱱᱚᱣᱟ ᱫᱚᱧ ᱢᱮᱱᱟ ᱡᱮ ᱥᱚᱢᱟᱱᱛᱚᱨᱟᱞ ᱵᱷᱟᱵᱮ ᱵᱟᱱᱟᱨ ᱪᱟᱞᱟᱣ ᱠᱟᱱᱟ᱾ ᱟᱨ ᱱᱤᱱᱟᱹᱜ ᱜᱟᱱ ᱴᱷᱤᱠ ᱢᱚᱱ ᱨᱮ ᱡᱳᱨ ᱛᱟᱦᱮᱸ ᱞᱮᱱ ᱠᱷᱟᱡ ᱟᱨ ᱱᱤᱨᱫᱤᱥᱴᱚ ᱞᱚᱠᱠᱷᱚ ᱫᱚᱦᱚ ᱞᱮᱠᱷᱟᱡ ᱟᱨ ᱥᱮᱴᱮᱨ ᱜᱮᱭᱟ᱾ ᱵᱚᱱᱫᱷᱩ ᱛᱟᱦᱮᱱᱟ, ᱜᱟᱛᱮ ᱛᱟᱦᱮᱱᱟ, ᱢᱮᱞᱟ ᱛᱟᱦᱮᱱᱟ, ᱯᱷᱩᱴᱵᱚᱞ ᱮᱱᱮᱡ ᱛᱟᱦᱮᱱᱟ, ᱵᱟᱯᱞᱟ ᱜᱚᱰᱟ ᱛᱟᱦᱮᱱᱟ, ᱤᱭᱚᱝ ᱡᱮᱱᱚ ᱚᱠᱟ ᱵᱚᱭᱚᱥ ᱨᱮ ᱚᱠᱟᱴᱟᱜ ᱠᱚᱨᱟᱣ ᱫᱚᱨᱠᱟᱨ ᱮᱠᱟᱱᱛᱚ ᱵᱚᱱ ᱠᱚᱨᱟᱣ ᱢᱟ᱾ ᱟᱫᱚ ᱢᱟᱱᱮ ᱤᱜᱱᱩ ᱠᱷᱚᱱᱟᱜ ᱜᱨᱮᱡᱩᱭᱮᱥᱚᱱᱮᱢ ᱟᱨᱚᱢ ᱯᱩᱨᱟᱹᱣ ᱠᱮᱫᱟ? ᱜᱨᱮᱡᱩᱭᱮᱥᱚᱱ ᱫᱚ ᱦᱩᱭᱩᱜ ᱠᱟᱱᱟ ᱱᱮᱛᱟᱡᱤ ᱥᱩᱵᱷᱟᱥ ᱳᱯᱮᱱ ᱤᱭᱩᱱᱤᱵᱷᱟᱨᱥᱤᱴᱤ᱾ ᱱᱮᱛᱟᱡᱤ ᱥᱩᱵᱷᱟᱥ ᱳᱯᱮᱱ ᱠᱷᱚᱱᱟᱜ, ᱚᱱᱟ ᱫᱚ ᱛᱤᱱᱟᱹᱜ ᱥᱟᱞ ᱨᱮ? ᱚᱱᱟ ᱫᱚ ᱦᱟᱸᱜ ᱢᱤᱰᱤᱞ ᱨᱮ ᱱᱟᱥᱮᱭᱟᱜ ᱦᱟᱸᱜ ᱤᱧ ᱞᱟᱹᱭ ᱟᱯᱮ ᱠᱟᱱᱟ᱾ ᱤᱧ ᱡᱚᱠᱷᱚᱱ ᱦᱟᱸᱜ ᱤᱜᱱᱩ ᱨᱮ ᱵᱷᱚᱨᱛᱤᱜ ᱤᱧ ᱪᱟᱞᱟᱣ ᱞᱮᱱᱟ, ᱚᱸᱰᱮ ᱫᱚ ᱨᱟᱹᱯᱩᱫ ᱨᱟᱹᱯᱩᱫ ᱤᱧ ᱧᱮᱞ ᱠᱤᱫᱟᱹᱧ ᱚᱲᱟᱜ ᱠᱚ᱾ ᱟᱫᱚᱧ ᱢᱮᱱᱫᱟ, ᱪᱮᱫ ᱞᱮᱠᱟᱱ ᱤᱭᱩᱱᱤᱵᱷᱟᱨᱥᱤᱴᱤ ᱱᱚᱸᱰᱮ ᱫᱚ? ᱟᱫᱚ ᱢᱤᱫ ᱵᱚᱪᱷᱚᱨ ᱫᱚ ᱦᱟᱸᱜ ᱚᱱᱠᱟ ᱫᱚ ᱜᱮᱯ ᱮᱱ ᱛᱤᱧᱟᱹ, 1-2 ᱵᱚᱪᱷᱚᱨ᱾ ᱵᱷᱚᱨᱛᱤᱧ ᱪᱟᱞᱟᱜ ᱠᱟᱹᱱᱟᱹᱧ, ᱦᱤᱡᱩᱜ ᱠᱟᱹᱱᱟᱹᱧ᱾ ᱩᱱ ᱥᱚᱢᱚᱭ ᱫᱚ ᱚᱱᱠᱟ ᱱᱮᱴ ᱦᱚᱸ ᱵᱟᱝ ᱛᱟᱦᱮᱸ ᱠᱟᱱᱟ ᱛᱚ, ᱡᱮ ᱫᱤᱞᱞᱤ ᱨᱮ ᱦᱩᱭᱩᱜ ᱠᱟᱱᱟ ᱦᱮᱰ ᱥᱮᱱᱴᱟᱨ, ᱱᱚᱣᱟ ᱫᱚ ᱦᱩᱭᱩᱜ ᱠᱟᱱᱟ ᱥᱴᱟᱰᱤ ᱥᱮᱱᱴᱟᱨ᱾ ᱪᱟᱞᱟᱜ ᱟᱹᱧ, ᱦᱤᱡᱩᱜ ᱟᱹᱧ, ᱪᱟᱞᱟᱜ ᱟᱹᱧ, ᱦᱤᱡᱩᱜ ᱟᱹᱧ, ᱵᱷᱚᱨᱛᱤ ᱫᱚ ᱟᱨ ᱵᱟᱹᱧ ᱵᱷᱚᱨᱛᱤ ᱫᱟᱲᱮᱭᱟᱜ ᱠᱟᱱᱟ, ᱡᱮ ᱯᱚᱭᱥᱟ ᱱᱚᱥᱴᱚᱜ ᱛᱤᱧᱟᱹ ᱥᱮ ᱚᱱᱟ ᱠᱷᱚᱱ ᱥᱚᱢᱚᱭ ᱱᱚᱥᱴᱚᱜ ᱛᱤᱧᱟᱹ᱾ ᱛᱚ ᱟᱵᱟᱨ 2012 ᱨᱮ ᱵᱷᱚᱨᱛᱤ ᱦᱩᱭᱱᱟ ᱱᱮᱛᱟᱡᱤ ᱨᱮ, ᱠᱚᱱᱴᱤᱱᱤᱭᱩ 3 ᱵᱚᱪᱷᱚᱨ ᱯᱚᱨ ᱠᱚᱢᱯᱞᱤᱴ ᱠᱮᱫᱟ᱾ ᱮᱢ ᱮ ᱦᱚᱸ ᱱᱚᱣᱟ ᱵᱚᱨᱫᱷᱚᱢᱟᱱ ᱤᱭᱩᱱᱤᱵᱷᱟᱨᱥᱤᱴᱤ ᱠᱷᱚᱱ ᱠᱚᱢᱯᱞᱤᱴ ᱠᱤᱫᱟᱹᱧ᱾ ᱚᱱᱟ ᱳᱯᱮᱱ ᱛᱮ, ᱰᱤᱥᱴᱮᱱᱥ ᱛᱮ? ᱚᱱᱟ ᱦᱚᱸ ᱰᱤᱥᱴᱮᱱᱥ ᱛᱮᱜᱮ᱾ ᱛᱟᱨᱯᱚᱨ ᱢᱤᱰᱤᱞ ᱨᱮ ᱢᱤᱫᱴᱮᱡ ᱠᱳᱨᱥ ᱤᱧ ᱠᱚᱨᱟᱣ ᱠᱮᱫᱟ, PGDRD, ᱡᱟᱦᱟᱸ ᱫᱚᱠᱚ ᱢᱮᱛᱟᱜ ᱠᱟᱱᱟ Post Graduate Diploma of Rural Development᱾ ᱱᱚᱣᱟ ᱫᱚ ᱱᱚᱣᱟ ᱞᱟᱹᱜᱤᱫ ᱜᱮ, ᱡᱮᱦᱮᱛᱩ ᱟᱵᱚ ᱵᱷᱟᱨᱚᱛ ᱫᱤᱥᱚᱢ ᱨᱮᱭᱟᱜ ᱫᱚ ᱦᱩᱭᱩᱜ ᱠᱟᱱᱟ 80% ᱜᱮ ᱟᱛᱳ ᱠᱟᱱᱟ, ᱛᱟᱦᱚᱞᱮ ᱱᱚᱣᱟ ᱪᱮᱫ ᱪᱤᱠᱟᱹᱜ ᱠᱟᱱᱟ, ᱟᱵᱚ ᱟᱛᱳ ᱨᱮᱭᱟᱜ ᱡᱟᱦᱟᱸ ᱤᱠᱳᱱᱚᱢᱤᱠᱟᱞ ᱪᱮᱫ ᱞᱮᱠᱟᱛᱮ ᱰᱮᱵᱷᱞᱚᱯᱚᱜᱼᱟ, ᱥᱮ ᱱᱤᱛᱚᱜ ᱚᱠᱟ ᱡᱟᱭᱜᱟ ᱨᱮ ᱟᱴᱠᱟᱣ ᱫᱚᱦᱚ ᱟᱠᱟᱱᱟ᱾ ᱛᱚ ᱢᱚᱴᱟᱢᱩᱴᱤ ᱛᱟᱨᱯᱚᱨ ᱵᱤ.ᱮᱰ ᱦᱚᱸ, ᱥᱯᱮᱥᱟᱞ ᱵᱤ.ᱮᱰ ᱠᱚᱨᱟᱣ ᱦᱩᱭᱱᱟ, ᱛᱟᱨᱯᱚᱨ ᱯᱤ.ᱮᱭᱤᱪ.ᱰᱤ ᱨᱮᱭᱟᱜ ᱦᱚᱸ ᱢᱤᱫᱴᱮᱡ ᱞᱟᱹᱲᱦᱟᱹᱭ ᱪᱟᱞᱟᱜ ᱠᱟᱱᱟ᱾ ᱟᱪᱪᱷᱟ, ᱛᱟᱨ ᱢᱟᱱᱮ ᱱᱚᱣᱟ ᱫᱚ ᱞᱟᱹᱭ ᱜᱟᱱᱚᱜᱼᱟ ᱡᱮ ᱮᱠᱮᱵᱟᱨᱮ ᱡᱟᱦᱟᱸ ᱠᱚ ᱠᱚᱞᱮᱡᱽ ᱨᱮ ᱯᱟᱲᱦᱟᱣ ᱞᱮᱠᱷᱟᱱ ᱜᱮ ᱪᱟᱹᱠᱨᱤ ᱧᱟᱢᱚᱜᱼᱟ ᱥᱮ ᱱᱚᱣᱟ ᱠᱚ ᱡᱟᱭᱜᱟ ᱥᱮᱴᱮᱨ ᱜᱟᱱᱚᱜᱼᱟ, ᱚᱱᱠᱟ ᱫᱚ ᱵᱟᱝ ᱠᱟᱱᱟ᱾ ᱚᱱᱟ ᱳᱯᱮᱱ ᱤᱭᱩᱱᱤᱵᱷᱟᱨᱥᱤᱴᱤ ᱠᱷᱚᱱ ᱦᱚᱸ ᱱᱚᱣᱟ ᱠᱚ ᱡᱟᱭᱜᱟ ᱨᱮ ᱥᱮᱴᱮᱨ ᱜᱟᱱᱚᱜᱼᱟ᱾ ᱱᱚᱣᱟ ᱫᱚ ᱮᱠᱟᱞ ᱟᱢᱜᱮ ᱚᱱᱟ ᱨᱮᱱ ᱟᱥᱚᱞ ᱞᱟᱹᱭ ᱜᱟᱱᱚᱜᱼᱟ ᱱᱤᱛ ᱚᱠᱛᱚ ᱨᱮᱱ ᱫᱟᱹᱭᱠᱟᱹ ᱫᱚ᱾ ᱦᱮᱸ, ᱦᱚᱲ ᱫᱚ ᱪᱮᱫᱟᱜ, ᱤᱧ ᱦᱚᱸ ᱠᱚᱱᱯᱷᱤᱭᱩᱡᱽ ᱨᱮᱜᱤᱧ ᱛᱟᱦᱮᱸ ᱠᱟᱱᱟ, ᱠᱚᱨᱟᱣ ᱢᱟᱧ ᱠᱚᱨᱟᱣ ᱟᱠᱟᱫ ᱜᱮ, ᱡᱚᱠᱷᱚᱱ ᱤᱱᱴᱟᱨᱵᱷᱤᱭᱩ ᱨᱮᱧ ᱪᱟᱞᱟᱣ ᱞᱮᱱᱟ ᱡᱮ ᱛᱤᱱᱟᱹᱜ ᱜᱟᱱ ᱱᱚᱣᱟ ᱨᱮᱭᱟᱜ ᱫᱟᱣ ᱠᱚ ᱮᱢᱚᱜᱼᱟ ᱵᱟᱠᱚ ᱮᱢᱚᱜᱼᱟ, ᱠᱤᱱᱛᱩ ᱢᱤᱫᱴᱮᱡ ᱠᱟᱛᱷᱟ ᱵᱟᱠᱚ ᱠᱩᱞᱤ ᱞᱤᱫᱤᱧᱟ ᱱᱚᱣᱟ ᱱᱤᱭᱮᱛᱮ, ᱡᱚᱠᱷᱚᱱ ᱚᱸᱰᱮ ᱦᱟᱸᱜ ᱵᱷᱮᱨᱤᱯᱷᱤᱠᱮᱥᱚᱱ ᱦᱩᱭᱩᱜ ᱠᱟᱱ ᱛᱟᱦᱮᱱᱟ᱾ ᱦᱮᱸ, ᱤᱱᱴᱟᱨᱵᱷᱤᱭᱩ ᱵᱳᱨᱰ ᱨᱮᱠᱚ ᱠᱩᱞᱤ ᱞᱤᱫᱤᱧᱟ ᱪᱮᱫᱟᱜ ᱱᱚᱣᱟ ᱠᱷᱚᱱ ᱮᱢ ᱯᱟᱲᱦᱟᱣ ᱞᱮᱱᱟ, ᱮᱠᱫᱚᱢ ᱵᱤᱥᱚᱭ ᱠᱚᱧ ᱞᱟᱹᱭ ᱠᱮᱫᱟ ᱡᱮ ᱱᱚᱣᱟ ᱱᱚᱣᱟ ᱠᱟᱨᱚᱱ ᱛᱮ᱾ ᱛᱚ ᱚᱱᱟ ᱱᱤᱭᱮᱛᱮ ᱟᱨ ᱠᱳᱱᱳ ᱯᱨᱚᱥᱱᱚ ᱫᱚ ᱵᱟᱝ ᱦᱩᱭ ᱞᱮᱱᱟ, ᱮᱠᱫᱚᱢ ᱯᱩᱨᱟᱹ ᱵᱤᱥᱚᱭ ᱟᱱᱮ, ᱵᱚᱨᱚᱝ ᱟᱨᱦᱚᱸ ᱥᱟᱨᱦᱟᱣ ᱠᱚ ᱪᱟᱞ ᱟᱹᱫᱤᱧᱟ ᱡᱮ ᱩᱱᱟᱹᱜ ᱠᱟᱹᱴᱤᱡ ᱨᱮ ᱧᱟᱢ ᱠᱟᱛᱮ ᱦᱚᱸ ᱟᱢ ᱯᱟᱲᱦᱟᱣ ᱟᱠᱟᱱᱟ᱾ ᱟᱪᱪᱷᱟ᱾ ᱟᱨ ᱱᱚᱰᱮ ᱛᱟᱦᱚᱞᱮ ᱜᱳᱣᱟᱞᱛᱳᱲ ᱨᱮ ᱱᱚᱰᱮ ᱱᱚᱣᱟ ᱫᱚ ᱢᱟᱱᱮ ᱚᱠᱟ ᱥᱟᱛᱟᱢ ᱟᱛᱮᱫ ᱨᱮᱱ ᱱᱚᱰᱮᱱ ᱯᱨᱚᱯᱷᱮᱥᱟᱨ ᱞᱮᱠᱟᱛᱮᱢ ᱦᱮᱡ ᱟᱠᱟᱱᱟ? ᱟᱨ ᱱᱚᱰᱮ ᱫᱚ ᱟᱵᱚ ᱡᱟᱦᱟᱸ ᱦᱤᱥᱴᱨᱤ, ᱤᱛᱤᱦᱟᱥ ᱨᱮᱱ ᱯᱨᱚᱯᱷᱮᱥᱟᱨ ᱞᱮᱠᱟ ᱛᱮᱜᱮ, ᱡᱮᱦᱮᱛᱩ ᱦᱟᱱᱮ ᱵᱷᱩᱜᱳᱞ ᱨᱤᱧ ᱵᱷᱚᱨᱛᱤ ᱞᱮᱱᱟ, ᱚᱱᱟ ᱢᱟ ᱵᱟᱹᱧ ᱠᱚᱢᱯᱞᱤᱴ ᱫᱟᱲᱮᱭᱟᱫᱟ ᱛᱟᱦᱮᱱᱚᱜ᱾ ᱟᱨ ᱡᱮᱦᱮᱛᱩ ᱤᱛᱤᱦᱟᱥ ᱫᱚ ᱱᱟᱜᱟᱢ ᱠᱟᱱᱟ, ᱢᱟᱱᱮ ᱱᱚᱣᱟ ᱫᱚ ᱵᱟᱰᱟᱭ ᱛᱮᱜᱮ ᱦᱩᱭᱩᱜ ᱛᱟᱵᱚᱱᱟ᱾ ᱟᱨ ᱱᱚᱰᱮ ᱦᱟᱸᱜ ᱟᱨ ᱢᱤᱫᱴᱮᱡ ᱠᱟᱛᱷᱟᱧ ᱞᱟᱹᱭ ᱠᱟᱜᱼᱟ, ᱦᱚᱭᱛᱳ ᱟᱢ ᱦᱟᱸᱜ ᱵᱟᱢ ᱠᱩᱞᱤ ᱠᱟᱹᱫᱤᱧ ᱨᱮᱦᱚᱸ, ᱟᱵᱚ ᱠᱚᱨᱮᱱ ᱜᱤᱫᱽᱨᱟᱹ ᱠᱚᱣᱟᱜ ᱢᱤᱫᱴᱮᱡ ᱪᱮᱫ ᱫᱷᱟᱨᱚᱱᱟ ᱛᱟᱦᱮᱱᱟ ᱡᱮ ᱠᱚᱞᱮᱡᱽ ᱨᱮ ᱰᱤᱜᱽᱨᱤᱧ ᱠᱚᱢᱯᱞᱤᱴ ᱠᱮᱫᱟ ᱟᱨ ᱪᱟᱹᱠᱨᱤ ᱵᱟᱹᱠᱨᱤ ᱦᱚᱸ ᱯᱟᱥᱮᱡ ᱚᱱᱠᱟ ᱜᱮ ᱦᱩᱭᱩᱜ ᱛᱤᱧᱟᱹ᱾ ᱱᱚᱰᱮ ᱢᱤᱫᱴᱮᱡ ᱡᱤᱱᱤᱥ ᱦᱟᱸᱜ ᱵᱚᱱ ᱵᱩᱡᱷᱟᱹᱣ ᱠᱟᱜᱼᱟ, ᱪᱟᱹᱠᱨᱤ ᱨᱮ ᱡᱩᱫᱤ ᱥᱠᱩᱞ ᱨᱮ ᱡᱩᱫᱤ ᱥᱮ ᱠᱚᱞᱮᱡᱽ ᱨᱮ 100 ᱴᱤ ᱜᱤᱫᱽᱨᱟᱹ ᱯᱚᱨᱤᱠᱠᱷᱟᱭ ᱮᱢ ᱮᱫᱟ, ᱡᱚᱛᱚ ᱦᱚᱲ ᱯᱟᱥ ᱢᱟᱨᱠ ᱠᱚ ᱧᱟᱢ ᱠᱮᱫᱟ, ᱡᱚᱛᱚ ᱦᱚᱲ ᱜᱮ ᱯᱟᱥ, ᱚᱠᱚᱭ ᱦᱚᱸ ᱯᱷᱮᱞ ᱫᱚ ᱵᱟᱝ᱾ ᱠᱤᱱᱛᱩ ᱪᱟᱹᱠᱨᱤ ᱯᱚᱨᱤᱠᱠᱷᱟ ᱨᱮ ᱡᱩᱫᱤ ᱵᱟᱨᱭᱟ ᱥᱤᱴ ᱵᱷᱮᱠᱮᱱᱥᱤ ᱢᱮᱱᱟᱜᱼᱟ, 100 ᱡᱚᱱ ᱯᱚᱨᱤᱠᱠᱷᱟ ᱠᱚ ᱮᱢ ᱠᱮᱫᱟ, ᱛᱟᱦᱚᱞᱮ ᱯᱨᱚᱛᱷᱚᱢ ᱚᱠᱚᱭ 90 ᱮ ᱧᱟᱢ ᱠᱮᱫᱟᱭ ᱟᱨ ᱚᱠᱚᱭ 89 ᱮ ᱧᱟᱢ ᱠᱮᱫᱟ, ᱟᱢ 88 ᱧᱟᱢ ᱠᱟᱛᱮ ᱦᱚᱸ ᱵᱟᱢ ᱧᱟᱢ ᱞᱮᱫᱟ ᱪᱟᱹᱠᱨᱤ᱾ ᱛᱟᱦᱚᱞᱮ ᱚᱱᱟ ᱟᱭᱢᱟ ᱦᱚᱲᱟᱜ ᱵᱷᱩᱞ ᱵᱷᱨᱟᱱᱛᱤ ᱢᱮᱱᱟᱜᱼᱟ, ᱤᱥ, ᱥᱠᱩᱞ ᱠᱚᱞᱮᱡᱽ ᱨᱮᱢᱟ 30 ᱧᱟᱢ ᱱᱟᱢᱵᱟᱨ ᱱᱤᱛᱤᱧ ᱯᱟᱥ ᱞᱮᱫ᱾ ᱛᱟᱦᱚᱞᱮ ᱟᱢᱟᱜ ᱪᱟᱹᱠᱨᱤ ᱯᱚᱨᱤᱠᱠᱷᱟ ᱨᱮᱫᱚ ᱱᱚᱣᱟ ᱟᱢᱟᱜ ᱫᱚᱦᱚᱭ ᱦᱩᱭᱩᱜ ᱛᱟᱢᱟ, ᱵᱷᱮᱠᱮᱱᱥᱤ ᱛᱤᱱᱟᱹᱜ ᱢᱮᱱᱟᱜᱼᱟ ᱚᱱᱟ ᱴᱚᱯ ᱞᱮᱵᱮᱞ ᱨᱮ ᱛᱟᱦᱮᱱ ᱦᱩᱭᱩᱜᱼᱟ᱾ ᱚᱱᱟᱛᱮ ᱟᱭᱢᱟ ᱦᱚᱲ ᱠᱚᱧ ᱧᱮᱞ ᱠᱚᱣᱟᱹᱧ, ᱯᱨᱚᱛᱷᱚᱢ ᱢᱤᱫᱴᱮᱡ ᱵᱟᱨᱭᱟ ᱯᱚᱨᱤᱠᱠᱷᱟ ᱠᱚ ᱮᱢ ᱮᱫᱟ, ᱯᱚᱨᱮ ᱠᱚ ᱢᱮᱱᱫᱟ ᱟᱨ ᱤᱧ ᱫᱟᱨᱟᱭ ᱛᱮᱫᱚ ᱵᱟᱝ ᱦᱩᱭᱩᱜᱼᱟ᱾ ᱱᱚᱣᱟ ᱢᱤᱫᱴᱮᱡ ᱵᱷᱩᱞ ᱡᱟᱛᱮ ᱵᱟᱝ ᱛᱟᱦᱮᱱ ᱛᱟᱠᱚ᱾ ᱮᱠᱟᱞ, ᱢᱟᱱᱮ ᱢᱚᱱᱮᱨᱮ ᱫᱟᱲᱮ ᱫᱚᱦᱚ ᱠᱟᱛᱮᱫ ᱡᱮ, ᱢᱟᱱᱮ ᱚᱱᱟ ᱞᱚᱠᱠᱷᱚ ᱥᱮᱫ ᱞᱟᱦᱟ ᱠᱟᱛᱮᱫ ᱛᱟᱲᱟᱢ ᱞᱮᱠᱷᱟᱱ ᱮᱠᱟᱞ ᱥᱮᱴᱮᱨᱚᱜ ᱜᱮᱭᱟ᱾ ᱟᱨ ᱱᱤᱛ ᱚᱠᱛᱮ ᱟᱢ ᱛᱚ ᱟᱨᱚ ᱡᱟᱹᱥᱛᱤ ᱠᱟᱭᱛᱮ ᱱᱚᱜᱼᱚᱭ ᱯᱚᱞᱤᱴᱤᱠᱥ ᱨᱮᱢ ᱦᱮᱡ ᱮᱱᱟ᱾ ᱟᱨ ᱱᱚᱣᱟ ᱛᱟᱞᱟᱛᱮ ᱟᱨ ᱡᱩᱣᱟᱹᱱ ᱠᱚᱲᱟ ᱠᱚ ᱞᱟᱹᱜᱤᱫ ᱛᱮ ᱥᱮ ᱡᱩᱣᱟᱹᱱ ᱠᱩᱲᱤ ᱠᱚ ᱞᱟᱹᱜᱤᱫ ᱛᱮ ᱟᱨᱚ ᱚᱱᱠᱟᱱᱟᱜ ᱪᱮᱫ ᱠᱚᱢ ᱩᱭᱦᱟᱹᱨ ᱵᱷᱟᱵᱽᱱᱟᱭᱮᱫᱟ, ᱡᱟᱦᱟᱸ ᱨᱮᱫᱚ IAS, IPS ᱞᱮᱠᱟᱱᱟᱜ ᱡᱟᱭᱜᱟ ᱠᱚᱨᱮ ᱥᱮ WBCS ᱨᱮᱱᱟᱜ ᱡᱟᱭᱜᱟ ᱠᱚᱨᱮ ᱡᱟᱦᱟᱸ ᱫᱚ ᱥᱤᱵᱤᱞ ᱥᱟᱨᱵᱷᱤᱥ ᱮᱢ ᱜᱟᱱᱚᱜᱼᱟ, ᱚᱱᱠᱟᱱᱟᱜ ᱡᱟᱦᱟᱱᱟᱜ ᱠᱤᱪᱷᱩ ᱟᱢᱟᱜ ᱩᱭᱦᱟᱹᱨ ᱢᱮᱱᱟᱜᱼᱟ ᱥᱮ ᱵᱟᱝ? ᱚᱵᱚᱥᱥᱳᱭ ᱦᱟᱸᱜ, ᱱᱚᱣᱟ ᱫᱚ ᱦᱟᱸᱜ ᱤᱧ ᱫᱚ ᱦᱟᱸᱜ ᱡᱟᱦᱟᱸ ᱨᱮᱜᱤᱧ ᱛᱟᱦᱮᱸ ᱠᱟᱱᱟ, ᱵᱤᱥᱮᱥ ᱠᱟᱛᱮ ᱱᱚᱣᱟ ᱢᱤᱫᱴᱮᱡ ᱡᱤᱱᱤᱥ ᱤᱧᱮ ᱥᱩᱵᱤᱫᱷᱟᱣ ᱠᱟᱫᱤᱧᱟ᱾ ᱤᱧ ᱡᱟᱦᱟᱸ ᱨᱮᱜᱤᱧ ᱛᱟᱦᱮᱸ ᱠᱟᱱᱟ, ᱤᱧ ᱠᱳᱪᱤᱝ ᱤᱧ ᱯᱟᱲᱦᱟᱣ ᱠᱟᱱᱟ, ᱯᱞᱟᱥ ᱤᱧ ᱠᱷᱚᱱ ᱞᱟᱛᱟᱨ ᱞᱮᱵᱮᱞ ᱨᱮᱱ ᱚᱠᱚᱭ ᱠᱚ ᱢᱮᱱᱟᱜ ᱠᱚᱣᱟ, ᱤᱧ ᱩᱱᱠᱩ ᱠᱳᱪᱤᱝ ᱤᱧ ᱠᱚᱨᱟᱣ ᱟᱠᱟᱫ ᱠᱚᱣᱟ᱾ ᱟᱯᱮ ᱦᱚᱭᱛᱳ ᱟᱭᱢᱟ ᱦᱚᱲ ᱜᱮᱯᱮ ᱧᱮᱞ ᱟᱠᱟᱫᱟ, ᱰᱤᱯᱷᱮᱱᱥ ᱨᱮᱭᱟᱜ ᱠᱳᱪᱤᱝ ᱥᱮᱱᱴᱟᱨ ᱛᱟᱦᱮᱸ ᱠᱟᱱ ᱛᱤᱧᱟᱹ᱾ ᱚᱞᱨᱮᱰᱤ 100-150 ᱴᱤ ᱥᱮ ᱡᱟᱹᱥᱛᱤ ᱜᱮ ᱯᱟᱥᱮᱡ ᱜᱤᱫᱽᱨᱟᱹ ᱠᱚ ᱧᱟᱢ ᱟᱠᱟᱫᱟ ᱯᱷᱨᱤ ᱚᱯᱷ ᱠᱚᱥᱴ᱾ ᱠᱷᱟᱹᱞᱤ ᱢᱤᱫᱴᱮᱡ ᱛᱟᱦᱮᱸ ᱠᱟᱱ ᱛᱤᱧᱟᱹ ᱡᱮ ᱧᱟᱢ ᱯᱚᱨ ᱦᱟᱸᱜ ᱟᱯᱮᱭᱟᱜ ᱠᱩᱥᱤ ᱞᱮᱠᱟ ᱮᱢᱚᱜ ᱯᱮ᱾ ᱛᱚ ᱢᱩᱞ ᱩᱫᱽᱫᱮᱥᱥᱚ ᱫᱚ ᱛᱟᱦᱮᱸ ᱠᱟᱱ ᱛᱤᱧᱟᱹ, ᱜᱤᱫᱽᱨᱟᱹ ᱡᱚᱠᱷᱚᱱᱮᱢ ᱯᱟᱲᱦᱟᱣ ᱮᱭᱟ, ᱟᱢᱟᱜ ᱦᱚᱸ ᱢᱤᱫᱴᱮᱡ ᱴᱮᱱᱥᱚᱱ ᱛᱟᱦᱮᱱ ᱛᱟᱢᱟ, ᱜᱤᱫᱽᱨᱟᱹ ᱯᱟᱲᱦᱟᱣ ᱦᱩᱭᱩᱜ ᱛᱤᱧᱟᱹ, ᱢᱟᱱᱮ ᱪᱚᱨᱪᱟ ᱨᱮ ᱟᱢᱟᱜ GK, GI, math, English, science ᱨᱮᱭᱟᱜ ᱜᱨᱩᱯ᱾ ᱟᱯᱮ ᱚᱠᱚᱭ ᱠᱚ ᱠᱟᱱᱟ ᱯᱮ ᱞᱟᱛᱟᱨ ᱞᱮᱵᱮᱞ ᱨᱮᱱ, ᱟᱯᱮ ᱠᱷᱚᱡ ᱞᱟᱛᱟᱨ ᱞᱮᱵᱮᱞ ᱨᱮᱱ ᱜᱤᱫᱽᱨᱟᱹ ᱯᱟᱲᱦᱟᱣ ᱠᱚᱯᱮ᱾ ᱟᱨ ᱤᱧ ᱡᱮᱢᱚᱱ ᱢᱟᱞᱫᱟ ᱨᱮᱦᱚᱸ ᱛᱟᱦᱮᱸ ᱠᱟᱱ ᱛᱤᱧᱟᱹ, ᱨᱟᱭᱜᱚᱸᱡᱽ ᱨᱮᱦᱚᱸ ᱛᱟᱦᱮᱸ ᱠᱟᱱ ᱛᱤᱧᱟᱹ ᱱᱚᱣᱟ ᱥᱤᱵᱤᱞ ᱥᱟᱨᱵᱷᱤᱥ ᱠᱳᱪᱤᱝ ᱥᱮᱱᱴᱟᱨ ᱤᱭᱟᱹ ᱨᱮᱭᱟᱜ᱾ ᱮᱵᱚᱝ ᱱᱚᱣᱟ ᱟᱵᱚ, ᱤᱧ ᱡᱮᱴᱟᱧ ᱞᱟᱹᱭ ᱠᱮᱫ, ᱡᱩᱫᱤ ᱡᱚᱝᱜᱚᱞ ᱢᱚᱦᱚᱞ ᱨᱮ ᱦᱟᱯᱮᱱ ᱫᱤᱱ ᱨᱮ ᱡᱩᱫᱤ ᱛᱟᱦᱮᱱ ᱠᱟᱹᱱᱟᱹᱧ, ᱯᱟᱨᱞᱟᱢᱮᱱᱴ ᱨᱮᱧ ᱪᱟᱞᱟᱜ ᱵᱟᱹᱧ ᱪᱟᱞᱟᱜ, ᱱᱚᱰᱮ ᱦᱟᱸᱜ ᱢᱤᱫᱴᱮᱱ ᱠᱳᱪᱤᱝ ᱥᱮᱱᱴᱟᱨ ᱤᱧ ᱠᱷᱩᱞᱟᱹᱣᱮᱫᱟ, ᱥᱯᱮᱥᱟᱞᱤ ᱫᱚ ᱦᱟᱸᱜ ᱰᱤᱯᱷᱮᱱᱥ ᱞᱟᱹᱜᱤᱫ᱾ ᱚᱸᱰᱮ ᱠᱷᱚᱡ ᱜᱮ ᱦᱟᱸᱜ ᱵᱟᱹᱭ ᱵᱟᱹᱭ ᱛᱮ ᱟᱵᱚᱣᱟᱜ IAS ᱮᱵᱚᱝ UPSC ᱡᱟᱦᱟᱸ ᱴᱚᱯ ᱞᱮᱵᱮᱞ ᱨᱮᱭᱟᱜ, ᱚᱸᱰᱮ ᱦᱟᱭᱟᱨ ᱨᱮᱭᱟᱜ ᱦᱚᱸ ᱵᱮᱵᱚᱥᱛᱷᱟ ᱢᱮᱱᱟᱜᱼᱟ᱾ ᱱᱚᱣᱟ ᱫᱚ ᱟᱹᱰᱤ ᱩᱥᱟᱹᱨᱟ ᱜᱮᱵᱚᱱ ᱧᱮᱞ ᱧᱟᱢᱟ᱾ ᱟᱹᱰᱤ ᱱᱟᱯᱟᱭ ᱩᱭᱦᱟᱹᱨ ᱵᱷᱟᱵᱽᱱᱟ, ᱟᱹᱰᱤ, ᱢᱟᱱᱮ, ᱱᱚᱝᱠᱟ ᱠᱟᱛᱮ ᱜᱮ ᱡᱟᱹᱱᱤᱡ ᱠᱷᱟᱱ ᱛᱟᱭᱚᱢ ᱫᱟᱨᱟᱢ ᱟᱵᱚ ᱥᱟᱱᱛᱟᱲ ᱠᱚ ᱥᱮ ᱟᱹᱫᱤᱵᱟᱹᱥᱤ ᱠᱚ ᱚᱱᱠᱟᱱᱟᱜ ᱦᱩᱫᱟᱹ ᱨᱮ ᱵᱚᱱ ᱥᱮᱴᱮᱨ ᱫᱟᱲᱮᱭᱟᱜᱼᱟ᱾ ᱢᱩᱪᱟᱹᱫ ᱨᱮ ᱟᱨ ᱢᱤᱫ ᱫᱷᱟᱣ ᱤᱧ ᱠᱩᱞᱤ ᱢᱮᱭᱟ, ᱟᱢᱟᱜ ᱜᱷᱟᱨᱚᱸᱡᱽ ᱨᱮᱱᱟᱜ ᱠᱟᱛᱷᱟ ᱠᱚ᱾ ᱢᱚᱴᱟᱢᱩᱴᱤ ᱴᱷᱤᱠ ᱜᱮᱭᱟ᱾ ᱯᱷᱮᱢᱮᱞᱤ ᱡᱩᱫᱤ ᱵᱟᱠᱚ ᱢᱮᱱᱟ, ᱚᱲᱟᱜ ᱨᱮᱱ ᱦᱚᱲ ᱡᱩᱫᱤ ᱟᱢ ᱡᱩᱫᱤ ᱥᱟᱯᱳᱨᱴ ᱢᱮ ᱠᱷᱟᱡ, ᱫᱩᱱᱤᱭᱟᱹ ᱦᱚᱸᱢ ᱦᱤᱞᱟᱹᱣ ᱫᱟᱲᱮᱭᱟᱜᱼᱟ᱾ ᱛᱚ ᱚᱱᱟ ᱫᱤᱠ ᱫᱤᱭᱮ ᱯᱚᱨᱤᱵᱟᱨ ᱨᱮ ᱯᱨᱚᱛᱷᱚᱢ ᱠᱷᱚᱡ ᱠᱚ ᱢᱮᱱ ᱠᱟᱣᱫᱤᱧᱟ, ᱡᱟᱦᱟᱱᱟᱜ ᱜᱮᱢ ᱪᱮᱠᱟᱭ, ᱥᱳᱪ ᱥᱚᱢᱚᱡᱽ ᱠᱮᱢ ᱠᱚᱨᱟᱣᱟ, ᱞᱟᱦᱟᱛᱮ ᱪᱟᱞᱟᱜ ᱛᱟᱵᱚᱱ ᱢᱮ᱾ ᱢᱤᱫᱴᱮᱡ ᱡᱤᱱᱤᱥ, ᱟᱢᱟᱜ ᱡᱤᱵᱚᱱ ᱠᱟᱱᱟ, ᱟᱢᱟᱜ ᱪᱮᱫ ᱞᱮᱠᱟᱛᱮᱢ ᱞᱟᱦᱟᱭ ᱛᱟᱢᱟ, ᱚᱱᱟ ᱫᱚ ᱟᱢ ᱩᱯᱚᱨ ᱨᱮ ᱰᱤᱯᱮᱱᱰᱚᱜ ᱛᱟᱢᱟ᱾ ᱟᱨ ᱯᱚᱨᱚᱵᱚᱨᱛᱤ ᱨᱮ ᱡᱟᱛᱮ ᱟᱞᱚᱢ ᱟᱯᱥᱳᱥᱚᱜ᱾ ᱛᱚ ᱚᱱᱟᱛᱮ ᱯᱨᱚᱛᱷᱚᱢ ᱠᱷᱚᱡ ᱜᱮ ᱡᱚᱛᱚ ᱦᱚᱲ ᱠᱚ ᱥᱟᱯᱳᱨᱴ ᱠᱟᱣᱫᱤᱧᱟ᱾ ᱱᱤᱛ ᱫᱷᱟᱹᱵᱤᱡ ᱦᱚᱸ ᱮᱠᱫᱚᱢ ᱥᱟᱯᱳᱨᱴ ᱨᱮ ᱢᱮᱱᱟᱜ ᱠᱚᱣᱟ᱾ ᱯᱷᱮᱢᱮᱞᱤ ᱡᱩᱫᱤ ᱵᱟᱠᱚ ᱥᱟᱯᱳᱨᱴ ᱞᱮᱠᱷᱟᱡ ᱱᱚᱣᱟ ᱫᱚ ᱱᱩᱱᱟᱹᱜ ᱡᱟᱭᱜᱟ ᱨᱮ ᱦᱤᱡᱩᱜ ᱥᱚᱢᱵᱷᱚᱵ ᱵᱟᱝ ᱠᱟᱱᱟ᱾ ᱛᱚ ᱩᱱᱠᱩ ᱦᱚᱸ ᱠᱚᱱᱵᱷᱤᱱᱥ ᱦᱚᱪᱚ ᱠᱚ ᱦᱩᱭᱩᱜᱼᱟ᱾ ᱟᱭᱢᱟ ᱦᱚᱲ ᱜᱮ ᱟᱭᱢᱟ ᱨᱚᱠᱚᱢ, ᱡᱮ ᱤᱧ ᱪᱮᱫ ᱡᱟᱭᱜᱟ ᱨᱮ ᱞᱟᱦᱟᱜ ᱤᱧ ᱢᱮᱱᱫᱟᱹᱧ, ᱩᱱᱤ ᱡᱩᱫᱤ ᱵᱟᱢ ᱠᱚᱱᱵᱷᱤᱱᱥ ᱦᱚᱪᱚ ᱫᱟᱲᱮᱣᱟᱭ ᱠᱷᱟᱡ ᱡᱮ ᱟᱢᱟᱜ ᱱᱤᱨᱫᱤᱥᱴᱚ ᱪᱮᱫ ᱞᱚᱠᱠᱷᱚ ᱠᱟᱱᱟ, ᱛᱚ ᱚᱲᱟᱜ ᱨᱮᱱ ᱜᱚᱜᱚ ᱵᱟᱵᱟ ᱦᱚᱸ ᱛᱚ ᱚᱱᱟ ᱡᱟᱭᱜᱟ ᱨᱮ ᱟᱢ ᱴᱷᱤᱠ ᱵᱷᱟᱵᱮ ᱵᱟᱭ ᱥᱟᱯᱳᱨᱴ ᱫᱟᱲᱮᱭᱟᱢᱟ᱾ ᱤᱧ ᱵᱟᱰᱟᱭᱟ ᱡᱟᱦᱟᱸ ᱛᱤᱱᱟᱹᱜ ᱠᱚ ᱨᱮᱸᱜᱮᱡ ᱜᱮᱭᱟ ᱟᱵᱚᱨᱮᱱ ᱜᱚᱜᱚ ᱵᱟᱵᱟ, ᱡᱩᱫᱤ ᱜᱤᱫᱽᱨᱟᱹ ᱢᱟᱹᱭ ᱥᱮ ᱵᱟᱹᱵᱩ ᱡᱩᱫᱤ ᱩᱱᱤ ᱤᱠᱟᱹ ᱞᱮᱠᱷᱟᱡ ᱡᱮ ᱱᱚᱣᱟ ᱡᱟᱭᱜᱟ ᱨᱮᱧ ᱪᱟᱞᱟᱜᱼᱟ, ᱚᱱᱮ ᱜᱚᱜᱚ ᱵᱟᱵᱟ ᱢᱟᱭᱟᱢ ᱟᱹᱠᱷᱨᱤᱧ ᱠᱟᱛᱮ ᱟᱢᱮ ᱯᱟᱲᱦᱟᱣ ᱦᱚᱪᱚ ᱢᱮᱭᱟ᱾ ᱛᱚ ᱱᱚᱣᱟ ᱫᱤᱠ ᱫᱤᱭᱮ ᱫᱚ ᱟᱹᱰᱤ ᱥᱟᱨᱦᱟᱣ ᱤᱧ ᱪᱟᱞ ᱟᱠᱚᱣᱟᱹᱧ, ᱟᱞᱮ ᱚᱲᱟᱜ ᱨᱮᱱ ᱦᱚᱲ, ᱫᱤᱥᱚᱢ ᱦᱚᱲ ᱦᱚᱸ᱾ ᱚᱠᱛᱚ ᱨᱮ ᱱᱩᱠᱩ ᱡᱩᱣᱟᱹᱱ ᱠᱚᱲᱟ ᱠᱩᱲᱤ ᱠᱚ, ᱱᱩᱠᱩ ᱠᱚ ᱦᱚᱸᱜᱼᱚ ᱱᱟ ᱡᱮ ᱢᱟᱨᱟᱝ ᱢᱟᱨᱟᱝ ᱦᱩᱫᱟᱹ ᱨᱮ ᱪᱟᱞᱟᱜ ᱞᱟᱹᱜᱤᱫ ᱛᱮ ᱟᱢ ᱛᱤᱱᱟᱹᱜ ᱜᱟᱱ ᱱᱩᱠᱩ ᱠᱚᱞᱮᱡᱽ ᱨᱮᱱ ᱜᱮ ᱵᱟᱝ, ᱟᱨ ᱱᱚᱣᱟ ᱮᱞᱟᱠᱟ ᱨᱮ ᱡᱚᱠᱷᱚᱱᱮᱢ ᱦᱮᱡ ᱠᱟᱱᱟ, ᱚᱱᱟ ᱠᱚ ᱪᱷᱟᱯ ᱫᱚᱦᱚ ᱞᱟᱹᱜᱤᱫ ᱛᱮ ᱛᱤᱱᱟᱹᱜ ᱜᱟᱱ ᱜᱮ ᱵᱟᱢ ᱩᱭᱦᱟᱹᱨ ᱵᱷᱟᱵᱽᱱᱟᱭᱮᱫᱟ? ᱢᱤᱫᱴᱮᱡ ᱡᱤᱱᱤᱥ ᱵᱚᱱ ᱢᱮᱱᱟ, ᱚᱠᱚᱭ ᱟᱵᱚᱨᱮᱱ ᱦᱚᱲ, ᱟᱭᱢᱟ ᱦᱚᱲ ᱟᱭᱢᱟ ᱠᱤᱪᱷᱩ ᱠᱚᱨᱟᱣ ᱠᱚ ᱪᱮᱥᱴᱟᱣ ᱠᱟᱫᱟ ᱡᱤᱵᱚᱱ ᱨᱮ, ᱠᱤᱱᱛᱩ ᱚᱠᱚᱭ ᱡᱟᱦᱟᱸᱭᱮᱢ ᱮᱢᱟᱭᱟ, ᱩᱱᱤ ᱦᱚᱸ ᱡᱟᱛᱮ ᱚᱱᱟᱭ ᱜᱨᱚᱦᱚᱱ ᱨᱮᱭᱟᱜ ᱠᱷᱚᱢᱚᱛᱟᱭ ᱫᱚᱦᱚᱭ ᱢᱟ᱾ ᱡᱮᱢᱚᱱ ᱢᱤᱫᱴᱮᱡ ᱡᱤᱱᱤᱥ ᱤᱧ ᱞᱟᱹᱭᱮᱫᱟ, ᱢᱟᱞᱫᱟ ᱨᱮ ᱡᱚᱠᱷᱚᱱ ᱠᱳᱪᱤᱝ ᱥᱮᱱᱴᱟᱨ ᱤᱧ ᱵᱮᱨᱮᱫ ᱞᱮᱫᱟ, ᱟᱹᱫᱤᱵᱟᱹᱥᱤ ᱮᱞᱟᱠᱟ ᱠᱟᱱᱟ, ᱯᱨᱚᱛᱷᱚᱢ ᱡᱮᱢᱚᱱ ᱠᱚ ᱞᱟᱹᱭ ᱟᱹᱫᱤᱧ ᱛᱟᱦᱮᱱᱚᱜᱼᱟ ᱡᱮ ᱱᱚᱣᱟ ᱮᱞᱟᱠᱟ ᱨᱮᱱ ᱜᱤᱫᱽᱨᱟᱹ ᱫᱚ ᱵᱳᱭ ᱵᱟᱞᱮ ᱠᱤᱨᱤᱧ ᱫᱟᱲᱮᱭᱟᱜ ᱠᱟᱱᱟ, ᱠᱳᱪᱤᱝ ᱨᱮ ᱵᱟᱞᱮ ᱵᱷᱚᱨᱛᱤ ᱫᱟᱲᱮᱭᱟᱜ ᱠᱟᱱᱟ ᱴᱟᱠᱟ ᱛᱮ᱾ ᱠᱤᱱᱛᱩ ᱡᱚᱠᱷᱚᱱ ᱠᱳᱪᱤᱝ ᱥᱮᱱᱴᱟᱨ ᱠᱷᱩᱞᱟᱹᱣ ᱠᱮᱫᱟ, ᱴᱤᱪᱟᱨ ᱦᱟᱭᱟᱨ ᱠᱮᱫ ᱠᱚᱣᱟ, ᱨᱩᱢ ᱵᱮᱱᱟᱣ ᱠᱮᱫᱟ, ᱮᱴᱟᱜ ᱡᱟᱹᱛᱤ ᱠᱚᱫᱚ ᱩᱰᱷᱮᱞ ᱠᱚ ᱦᱤᱡᱩᱜ ᱠᱟᱱᱟ, ᱮᱢᱚᱱᱠᱤ ᱥᱟᱺᱜᱤᱧ ᱥᱟᱺᱜᱤᱧ ᱠᱷᱚᱱ, ᱡᱟᱦᱟᱸᱭ ᱫᱚ 50-60 ᱠᱤᱞᱳᱢᱤᱴᱟᱨ ᱠᱷᱚᱱ, ᱟᱨ ᱟᱵᱚ ᱥᱟᱱᱛᱟᱲ ᱜᱤᱫᱽᱨᱟᱹ ᱫᱚ ᱵᱟᱹᱱᱩᱜ ᱠᱚᱣᱟ᱾ ᱠᱩᱞᱤᱭᱮᱭᱟᱢ, "ᱪᱮᱫᱟᱜ ᱵᱟᱢ ᱦᱮᱡ ᱟᱠᱟᱱᱟ?" "ᱦᱚᱞᱟ ᱫᱚ ᱵᱟᱯᱞᱟ ᱛᱟᱦᱮᱸ ᱠᱟᱱᱟ, ᱢᱮᱭᱟᱝ ᱫᱚ ᱢᱮᱞᱟ ᱛᱟᱦᱮᱸ ᱠᱟᱱᱟ, ᱵᱟᱠᱚ ᱦᱮᱡ ᱟᱠᱟᱱᱟ᱾" ᱛᱚ ᱦᱚᱸᱜᱼᱚᱭ ᱡᱟᱦᱟᱸᱭ ᱡᱟᱦᱟᱸᱭ ᱠᱚᱨᱟᱣᱮ ᱢᱮᱱ ᱮᱫᱟᱭ, ᱚᱱᱟ ᱡᱤᱱᱤᱥ ᱡᱟᱛᱮ ᱟᱯᱮ ᱟᱛᱟᱝ ᱦᱚᱸᱯᱮ ᱟᱛᱟᱝ ᱫᱟᱲᱮᱭᱟᱜ᱾ ᱟᱵᱚᱨᱮᱱ ᱥᱚᱢᱟᱡᱽ ᱨᱮᱱ ᱫᱚ ᱡᱩᱫᱤ ᱤᱧ ᱜᱤᱧ ᱠᱟᱹᱢᱤ ᱠᱟᱱᱟ, ᱚᱱᱠᱟ ᱫᱚ ᱵᱟᱝ᱾ ᱟᱵᱚ ᱵᱷᱟᱨᱚᱛ ᱵᱚᱨᱥᱚ ᱨᱮ ᱟᱭᱢᱟ ᱦᱚᱲ ᱜᱮᱵᱚᱱ ᱠᱟᱹᱢᱤ ᱠᱟᱱᱟ, ᱧᱮᱞ ᱥᱟᱢᱟᱝ ᱨᱮ ᱢᱮᱱᱟᱜ ᱵᱚᱱᱟ᱾ ᱠᱤᱱᱛᱩ ᱡᱚᱠᱷᱚᱱ ᱟᱵᱚ ᱵᱚᱱ ᱮᱢᱟᱣᱟᱠᱚ ᱠᱟᱱᱟ, ᱩᱱᱠᱩ ᱦᱚᱲ ᱵᱟᱠᱚ ᱟᱛᱟᱝ ᱫᱟᱲᱮᱭᱟᱜ ᱠᱟᱱᱟ, ᱥᱮ ᱢᱤᱰᱤᱞ ᱨᱮ ᱟᱵᱚᱣᱟᱜ ᱚᱠᱟ ᱴᱷᱮᱡ ᱪᱚᱝ ᱠᱚᱢᱤᱭᱩᱱᱤᱠᱮᱥᱚᱱ ᱜᱮᱯᱚᱜ ᱠᱟᱱ ᱛᱟᱵᱚᱱᱟ᱾ ᱛᱚ ᱚᱱᱟ ᱛᱮᱜᱤᱧ ᱢᱮᱱᱟ, ᱚᱠᱚᱭᱮ ᱮᱢᱚᱜ ᱠᱟᱱ ᱩᱱᱤ ᱦᱚᱸ ᱢᱟᱹᱱ ᱵᱚᱱ ᱫᱚᱦᱚᱭ, ᱟᱨ ᱟᱵᱚ ᱦᱚᱸ ᱡᱟᱛᱮ ᱚᱠᱟᱴᱟᱜ ᱵᱚᱱ ᱟᱛᱟᱝ ᱨᱮᱭᱟᱜ, ᱚᱱᱟ ᱡᱟᱛᱮ ᱯᱩᱨᱟᱹ ᱵᱚᱱ ᱟᱛᱟᱝ ᱨᱮᱭᱟᱜ ᱵᱚᱱ ᱠᱩᱨᱩᱢᱩᱴᱩᱭ᱾ ᱮᱠᱟᱞ, ᱮᱠᱟᱞ᱾ ᱢᱟᱱᱮ ᱢᱚᱱᱮ ᱨᱮ ᱨᱮᱸᱜᱮᱡ ᱵᱟᱝ ᱛᱟᱦᱮᱱ ᱠᱷᱟᱱ ᱫᱚ ᱤᱧ ᱡᱟᱦᱟᱸᱧ ᱠᱷᱚᱡᱚᱜ ᱠᱟᱱᱟ, ᱚᱱᱟ ᱯᱩᱨᱟᱹᱣ ᱟᱹᱰᱤ ᱜᱮ ᱟᱡᱷᱟᱴ ᱜᱮᱭᱟ᱾ ᱪᱮᱫᱟᱜ ᱥᱮ ᱵᱟᱝᱢᱟ ᱱᱤᱛ ᱚᱠᱛᱚ ᱨᱮᱫᱚ ᱟᱵᱚ ᱥᱟᱱᱟᱢ ᱠᱚᱜᱮ ᱵᱚᱱ ᱵᱟᱲᱟᱭᱟ, ᱠᱚᱢᱯᱤᱴᱤᱥᱮᱱ ᱪᱟᱞᱟᱜᱼᱟ ᱯᱨᱚᱛᱛᱮᱠᱴᱤ ᱡᱟᱭᱜᱟ ᱨᱮᱜᱮ᱾ ᱛᱚ ᱚᱱᱟ ᱞᱮᱠᱟ ᱠᱟᱛᱮᱫ ᱥᱟᱹᱛ ᱥᱟᱯᱲᱟᱣ ᱮᱠᱟᱞ ᱞᱟᱹᱠᱛᱤ ᱠᱟᱱᱟ᱾ ᱢᱮᱱᱠᱷᱟᱱ ᱡᱟᱦᱟᱸᱭ ᱠᱚᱠᱚ ᱜᱚᱲᱚᱜ ᱠᱟᱱᱟ ᱠᱚ, ᱩᱱᱠᱩᱣᱟᱜ ᱜᱚᱲᱚ ᱥᱚᱯᱚᱦᱚᱫ ᱨᱮ ᱥᱟᱶᱨᱮ ᱡᱩᱫᱤ ᱵᱟᱝ ᱛᱟᱦᱮᱸ ᱠᱟᱛᱮᱫ ᱵᱟᱝ ᱞᱟᱦᱟ ᱦᱩᱭᱩᱜᱼᱟ, ᱢᱮᱱᱠᱷᱟᱱ ᱚᱱᱟ ᱫᱚ ᱵᱟᱝ ᱯᱩᱨᱟᱹᱜ ᱜᱮᱭᱟ᱾ ᱢᱟᱱᱚᱛᱟᱱ ᱵᱟᱯᱤ ᱥᱚᱨᱮᱱ ᱜᱚᱢᱠᱮ, ᱟᱹᱰᱤ ᱟᱹᱰᱤ ᱥᱟᱨᱦᱟᱣ ᱵᱚᱱ ᱪᱟᱞᱟᱭᱟ᱾ ᱛᱮᱦᱮᱧ ᱟᱭᱟᱜ ᱡᱤᱭᱚᱱ ᱨᱮᱱᱟᱜ ᱠᱟᱛᱷᱟ ᱡᱟᱛᱮ ᱟᱨᱚ ᱱᱟᱣᱟ ᱱᱟᱣᱟ ᱯᱤᱲᱦᱤ ᱠᱚ ᱛᱟᱞᱟᱨᱮ ᱟᱨᱚ ᱥᱟᱧᱪᱟᱣ ᱠᱟᱛᱮᱫ ᱟᱨᱚ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱟᱨᱚ ᱪᱮᱛᱟᱱ ᱥᱮᱫ ᱞᱟᱦᱟᱜᱼᱟ, ᱟᱨ ᱱᱚᱣᱟ ᱟᱸᱥ ᱫᱚᱦᱚᱭ ᱦᱩᱭᱩᱜ ᱠᱟᱱᱟ᱾ ᱥᱟᱶ ᱥᱟᱶᱛᱮ ᱢᱟᱱᱚᱛᱟᱱ ᱜᱚᱢᱠᱮ ᱟᱭᱟᱜ ᱠᱟᱹᱢᱤ ᱦᱚᱨᱟ ᱠᱩᱠᱢᱩ ᱟᱨᱚ ᱞᱟᱯᱷᱟᱝ ᱥᱮᱫ ᱞᱟᱦᱟ ᱤᱫᱤ ᱫᱟᱲᱮᱭᱟᱜ ᱢᱟ, ᱚᱱᱟ ᱨᱮᱱᱟᱜ ᱟᱸᱥ ᱫᱚᱦᱚ ᱠᱟᱛᱮ ᱛᱮᱦᱮᱧᱟᱜ ᱱᱚᱣᱟ ᱜᱟᱞᱢᱟᱨᱟᱣ ᱫᱚ ᱱᱚᱰᱮ ᱵᱚᱱ ᱢᱩᱪᱟᱹᱫᱟ᱾ ᱢᱟ ᱮᱱᱠᱷᱟᱱ ᱜᱚᱢᱠᱮ, ᱥᱟᱹᱨᱤ ᱱᱤᱭᱩᱡᱽ ᱯᱟᱦᱴᱟ ᱠᱷᱚᱱ ᱡᱚᱦᱟᱨ ᱜᱮ᱾ ᱟᱢ ᱦᱚᱸ ᱡᱚᱦᱟᱨ ᱜᱮ, ᱟᱨ ᱥᱟᱱᱟᱢ ᱫᱚᱨᱥᱚᱠ ᱠᱚ ᱟᱹᱰᱤ ᱟᱹᱰᱤ ᱥᱟᱨᱦᱟᱣ, ᱡᱚᱦᱟᱨ᱾